ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱱᱤᱛᱚᱝ ᱫᱚ ᱥᱮᱴᱮᱨ ᱟᱠᱟᱱᱟ ᱵᱚᱱ ᱯᱟᱠᱲᱟ ᱡᱟᱱᱛᱟᱲ ᱧᱮᱞ᱾ ᱟᱨ ᱛᱟᱲᱟᱢ ᱛᱟᱲᱟᱢ ᱛᱮ ᱥᱮᱱᱚᱜ ᱠᱟᱱᱟ ᱵᱚᱱ᱾ ᱜᱟᱹᱰᱤ ᱫᱚ ᱚᱱᱛᱮ ᱨᱳᱰ ᱫᱷᱟᱨᱮ ᱥᱮᱫ ᱵᱚᱱ ᱯᱟᱨᱠᱤᱝ ᱦᱚᱴᱚ ᱠᱟᱫᱟ, ᱱᱚᱛᱮ ᱦᱚᱸ ᱢᱮᱱᱟᱜ ᱜᱮᱭᱟ᱾ ᱛᱚ ᱱᱚᱛᱮ ᱠᱷᱚᱱᱟᱜ ᱫᱚ ᱫᱷᱤᱱᱟᱹᱝ ᱨᱩᱣᱟᱹᱲ ᱦᱤᱡᱩᱜ ᱟᱹᱰᱤ ᱢᱩᱥᱠᱤᱞᱟ ᱱᱟᱦᱟᱜ, ᱛᱚ ᱚᱱᱟ ᱤᱫᱤ ᱛᱮ ᱨᱳᱰ ᱫᱷᱟᱨᱮ ᱥᱮᱫ ᱨᱮᱜᱮ ᱯᱟᱨᱠᱤᱝ ᱦᱚᱴᱚ ᱠᱟᱫᱟ᱾ ᱟᱨ ᱱᱚᱛᱮ ᱨᱮ ᱢᱮᱱᱟᱭᱟ ᱥᱟᱨ, ᱱᱚᱛᱮ ᱠᱚᱭᱚᱜ ᱧᱚᱜ ᱢᱮ᱾ ᱴᱟᱭᱟᱞ ᱫᱷᱩᱛᱤ, ᱴᱟᱭᱟᱞ, ᱴᱟᱭᱟᱞ᱾ ᱛᱚ ᱱᱚᱜᱼᱚᱭ ᱵᱩᱨᱩ ᱥᱩᱨ ᱥᱮᱴᱮᱨ ᱮᱱᱟ ᱵᱚᱱ, ᱟᱨ ᱦᱟᱱᱛᱮ ᱨᱮᱫᱚ ᱛᱟᱵᱚᱱ ᱵᱷᱤᱰᱤᱭᱳ ᱵᱟᱹᱧ ᱵᱮᱱᱟᱣ ᱫᱟᱲᱮᱭᱟᱜᱼᱟ, ᱥᱚᱠᱛᱚ ᱢᱟᱭᱤᱠ ᱠᱚ ᱪᱟᱹᱞᱩ ᱟᱠᱟᱫ ᱠᱚ, ᱯᱩᱨᱟᱹ ᱢᱟᱭᱤᱠ ᱟᱜ ᱥᱟᱰᱮ ᱜᱮ ᱟᱸᱡᱚᱢᱚᱜ ᱠᱟᱱᱟ, ᱤᱧᱟᱹᱜ ᱨᱚᱲ ᱵᱟᱭ ᱟᱸᱡᱚᱢᱚᱜ ᱠᱟᱱᱟ᱾ ᱛᱚ ᱱᱚᱜᱼᱚᱭ ᱚᱱᱛᱮ ᱠᱷᱚᱱᱟᱜ ᱫᱚᱵᱚᱱ ᱦᱮᱡ ᱥᱮᱴᱮᱨ ᱮᱱᱟ᱾ ᱟᱨ ᱱᱚᱛᱮ ᱨᱮ ᱡᱚᱴᱟᱣ ᱥᱟᱞᱟᱜ ᱤᱧ ᱧᱟᱢ ᱟᱠᱟᱱᱟ, ᱧᱟᱯᱟᱢ ᱟᱠᱟᱱᱟ᱾ ᱦᱳᱭ᱾ ᱧᱟᱢ ᱦᱚᱸ ᱧᱟᱢ ᱜᱮ ᱟᱨ ᱧᱟᱯᱟᱢ ᱦᱚᱸ ᱧᱟᱯᱟᱢ ᱜᱮ ᱟᱹᱰᱤ ᱫᱤᱱ ᱯᱚᱨᱮ᱾ 5 ᱵᱚᱨᱥᱚ ᱜᱟᱱ ᱦᱩᱭᱩᱜ ᱠᱟᱱᱟ ᱵᱟᱹᱞᱤᱧ ᱧᱟᱯᱟᱢ ᱟᱠᱟᱱᱟ᱾ ᱛᱚ ᱱᱚᱜᱼᱚᱭ ᱛᱤᱧ ᱡᱚᱴᱟᱣ᱾ ᱪᱮᱫ ᱛᱮᱯᱮ ᱦᱮᱡ ᱟᱠᱟᱱᱟ? ᱦᱮᱸ? ᱟᱢ ᱫᱚ ᱵᱟᱝ ᱩᱱᱟᱹᱜ ᱩᱥᱩᱞ ᱦᱚᱲ ᱵᱚᱞᱮ᱾ ᱦᱳᱭ, ᱛᱚ ᱧᱟᱯᱟᱢ ᱟᱠᱟᱱᱟᱞᱮ᱾ ᱟᱫᱚ ᱱᱤᱛᱚᱝ ᱜᱮ ᱟᱠᱚ ᱦᱚᱸᱠᱚ ᱥᱮᱴᱮᱨᱮᱱᱟ᱾ ᱪᱮᱫ ᱛᱮᱯᱮ ᱦᱮᱡ ᱮᱱᱟ? ᱟᱞᱮᱭᱟᱜ ᱚᱴᱳ ᱛᱮᱜᱮ ᱞᱮ ᱦᱮᱡ ᱮᱱᱟ᱾ ᱟᱯᱮᱭᱟᱜ ᱚᱴᱳ ᱛᱮᱜᱮ? ᱦᱮᱸ᱾ ᱟᱹᱞᱤᱧ ᱤᱫᱤ ᱛᱚᱨᱟ ᱠᱟᱹᱞᱤᱧ ᱯᱮ ᱛᱚᱵᱮ᱾ ᱦᱳᱭ, ᱪᱚᱞᱚ ᱪᱟᱞᱟᱣ᱾ ᱦᱮᱸ? ᱤᱧ ᱦᱚᱸ ᱵᱟᱢ ᱯᱚᱨᱤᱪᱚᱭ ᱞᱤᱫᱤᱧ᱾ ᱟᱢ ᱵᱟᱹᱧ ᱯᱚᱨᱤᱪᱚᱭ ᱟᱠᱟᱫ ᱢᱮ᱾ ᱱᱩᱭ ᱫᱚ ᱡᱟᱱᱟᱢ ᱚᱲᱟᱜ ᱥᱤᱫᱤ ᱟᱹᱥᱩᱨ ᱜᱷᱟᱹᱴᱤ᱾ ᱟᱹᱥᱩᱨ ᱜᱷᱟᱹᱴᱤ᱾ ᱦᱮᱸ, ᱠᱚᱞᱮᱡᱽ ᱡᱚᱴᱟᱣ᱾ ᱠᱚᱞᱮᱡᱽ ᱡᱚᱴᱟᱣ ᱛᱟᱦᱮᱱᱚᱜ ᱥᱮᱫᱟᱭ᱾ ᱛᱚ ᱱᱤᱛᱚᱜ ᱟᱹᱵᱤᱱ ᱠᱟᱛᱷᱟ ᱦᱟᱛᱟᱲᱚᱜ ᱵᱤᱱ᱾ ᱦᱮᱸ, ᱛᱚ ᱱᱚᱜᱼᱚᱭ ᱥᱮᱴᱮᱨ ᱮᱱᱟ ᱵᱚᱱ ᱱᱚᱛᱮ ᱵᱩᱨᱩ, ᱱᱚᱛᱮ ᱛᱟᱦᱮᱸᱭᱮᱱᱟ ᱵᱩᱨᱩ᱾ ᱟᱫᱚ ᱦᱟᱱᱛᱮ ᱠᱚᱨᱮ ᱫᱚ ᱛᱟᱵᱚᱱ ᱟᱨ ᱟᱹᱰᱤ ᱡᱤᱞᱤᱧ ᱠᱷᱚᱱᱟᱜ ᱛᱟᱲᱟᱢ ᱛᱟᱲᱟᱢ ᱛᱮᱵᱚᱱ ᱦᱮᱡ ᱮᱱᱟ, ᱛᱚ ᱚᱱᱛᱮ ᱨᱮ ᱢᱟᱭᱤᱠ ᱥᱚᱠᱛᱚ ᱠᱚ ᱪᱟᱹᱞᱩ ᱟᱠᱟᱜᱼᱟ, ᱮᱱᱠᱷᱟᱱ ᱚᱱᱛᱮ ᱨᱮ ᱵᱞᱚᱜ ᱵᱟᱹᱧ ᱵᱮᱱᱟᱣ ᱫᱟᱲᱮᱭᱟᱫᱟᱹᱧ᱾ ᱟᱨ ᱱᱚᱛᱮ ᱨᱮ ᱱᱟᱦᱟᱜ ᱡᱩᱛᱟ ᱠᱚᱫᱚ ᱵᱟᱠᱚ ᱤᱫᱤ ᱦᱚᱪᱚᱜᱼᱟ, ᱛᱚ ᱱᱚᱛᱮ ᱨᱮ ᱵᱟᱹᱜᱤᱭᱟᱜᱼᱟ ᱵᱚᱱ ᱦᱚᱛᱚ ᱠᱟᱹᱥᱤ ᱜᱟᱡᱟᱲ ᱥᱮᱱ ᱨᱮ᱾ ᱛᱤᱱᱟᱹᱜ ᱥᱟᱺᱜᱤᱧ ᱨᱮ? ᱱᱚᱰᱮ ᱥᱟᱵ ᱫᱚ ᱱᱚᱛᱮ ᱨᱮ ᱵᱟᱹᱜᱤ᱾ ᱟᱞᱚᱯᱮ ᱤᱫᱤᱭᱟ ᱛᱟᱹᱞᱤᱧ ᱱᱚᱰᱮ᱾ ᱤᱫᱤᱭᱟᱠᱟᱫ ᱠᱷᱟᱱ ᱠᱚ᱾ ᱦᱮᱸ, ᱵᱟᱹᱜᱤᱭᱟᱫ ᱢᱮᱭᱟ ᱠᱚ᱾ ᱟᱫᱚ? ᱫᱮᱞᱟ᱾ ᱫᱮᱞᱟ ᱛᱚᱵᱮ᱾ ᱫᱮᱞᱟ, ᱧᱟᱯᱟᱢ᱾ ᱦᱳᱭ, ᱚᱱᱛᱮ ᱱᱟᱦᱟᱜ ᱚᱠᱟ ᱥᱮᱫ ᱵᱤᱱ ᱨᱟᱠᱟᱵ ᱠᱟᱱᱟ ᱱᱟᱦᱟᱜ, ᱫᱮᱞᱟ ᱛᱚᱵᱮ᱾ ᱵᱩᱨᱩ ᱫᱚ, ᱦᱳᱭ᱾ ᱛᱚ, ᱱᱤᱛᱚᱝ ᱫᱚ ᱱᱟᱦᱟᱜ ᱵᱩᱨᱩ ᱫᱮᱡᱚᱜᱼᱟ᱾ ᱱᱚᱛᱮ ᱨᱮ ᱞᱟᱭᱤᱱ ᱟᱠᱟᱱᱟ ᱠᱚ, ᱟᱹᱰᱤ ᱡᱤᱞᱤᱧ ᱞᱟᱭᱤᱱ ᱮᱱᱟᱝ ᱠᱷᱚᱱᱟᱜ᱾ ᱟᱨ ᱱᱩᱠᱩ ᱫᱚ ᱟᱵᱚ ᱠᱚᱞᱮᱡᱽ ᱨᱮᱱ ᱫᱟᱜ ᱵᱮᱵᱚᱥᱛᱷᱟ, ᱪᱮ? ᱫᱟᱜ ᱵᱮᱵᱚᱥᱛᱷᱟ, ᱚᱥᱩᱫᱷ ᱵᱮᱵᱚᱥᱛᱷᱟ᱾ ᱪᱮᱫ ᱠᱚ? ᱪᱮᱫ ᱠᱟᱱᱟ? ᱨᱟᱱ, ᱨᱟᱱ᱾ ᱟᱪᱪᱷᱟ, ᱡᱟᱦᱟᱸ ᱠᱚ ᱡᱩᱫᱤ ᱥᱩᱵᱤᱫᱷᱟ ᱚᱥᱩᱵᱤᱫᱷᱟ ᱢᱮᱱᱟᱜ ᱟᱠᱟᱫᱼᱟ, ᱛᱚ ᱚᱱᱟ ᱞᱟᱹᱜᱤᱫ ᱵᱮᱵᱚᱥᱛᱷᱟ ᱟᱠᱟᱫ ᱠᱚ ᱱᱚᱰᱮ ᱛᱟᱵᱚᱱ᱾ ᱱᱩᱠᱩ ᱫᱚ ᱟᱵᱚ ᱠᱚᱞᱮᱡᱽ ᱨᱮᱱ ᱠᱟᱱᱟ ᱠᱚ᱾ ᱵᱟᱠᱚ ᱵᱚᱸᱜᱟᱭᱟ? ᱵᱟᱝ, ᱟᱞᱮ ᱫᱚ ᱧᱮᱞ ᱵᱟᱲᱟ ᱜᱮ᱾ ᱧᱮᱞ ᱵᱟᱲᱟ ᱜᱮ? ᱱᱚᱜᱼᱚ ᱱᱚᱝᱠᱟ ᱞᱟᱭᱤᱱ ᱟᱠᱟᱱᱟ ᱠᱚ᱾ ᱚᱠᱟ ᱥᱮᱫ ᱠᱚ ᱫᱮᱡᱚᱜᱼᱟ? ᱪᱮᱫ ᱪᱮᱛᱟᱱ ᱥᱮᱫ? ᱧᱟᱢ ᱫᱟᱲᱮᱭᱟᱠᱚᱣᱟ ᱵᱚᱱ ᱛᱚ? ᱧᱤᱫᱟᱹ ᱞᱮᱱᱠᱷᱟᱱ ᱥᱮ? ᱟᱨ ᱟᱵᱚ ᱫᱚ ᱱᱟᱦᱟᱜ ᱱᱚᱝᱠᱟ ᱛᱮ ᱚᱠᱟ ᱥᱮᱱ ᱛᱮᱠᱚ ᱯᱟᱨᱚᱢ ᱦᱚᱪᱚ ᱟᱵᱚᱱᱟ? ᱛᱚ ᱱᱚᱝᱠᱟ ᱛᱮ ᱦᱟᱱᱮ ᱪᱮᱛᱟᱱ ᱨᱮ, ᱦᱟᱱᱮ ᱪᱮᱛᱟᱱ ᱨᱮ ᱱᱟᱦᱟᱜ ᱵᱚᱸᱜᱟ ᱵᱩᱨᱩ ᱫᱚ᱾ ᱛᱚ ᱱᱚᱰᱮ ᱜᱮᱴ ᱱᱚᱜᱼᱚᱭ, ᱟᱨ ᱦᱟᱸᱰᱮ ᱠᱷᱚᱱᱟᱜ ᱡᱟᱦᱟᱸ ᱜᱮ ᱞᱟᱭᱤᱱ ᱟᱠᱟᱱᱟ ᱠᱚ ᱱᱚᱝᱠᱟᱛᱮ ᱱᱚᱛᱮ᱾ ᱵᱮᱜᱽ ᱪᱟᱛᱚᱢ ᱠᱚ ᱵᱟᱠᱚ ᱟᱹᱜᱩ ᱦᱚᱪᱚᱣᱟᱜ ᱠᱟᱱ ᱛᱟᱵᱚᱱᱟ᱾ ᱞᱟᱭᱤᱵᱷ ᱮᱫ ᱛᱟᱦᱮᱱ ᱞᱤᱧ, ᱞᱟᱭᱤᱵᱷ ᱵᱟᱭ ᱜᱟᱱᱚᱜ ᱠᱟᱱᱟ᱾ ᱱᱚᱜᱼᱚᱭ ᱱᱚᱝᱠᱟ ᱵᱩᱨᱩ ᱛᱟᱵᱚᱱ, ᱚᱱᱟ ᱪᱮᱛᱟᱱ ᱨᱮᱠᱚ ᱵᱚᱸᱜᱟᱭᱮᱫᱼᱟ, ᱞᱟᱛᱟᱨ ᱨᱮᱦᱚᱸ ᱠᱚ ᱵᱚᱸᱜᱟᱭᱮᱫᱼᱟ᱾ ᱱᱚᱜᱼᱚᱭ ᱱᱚᱰᱮ ᱱᱟᱦᱟᱜ ᱵᱮᱜᱽ ᱫᱚᱠᱚ ᱵᱟᱹᱜᱤ ᱟᱠᱟᱣᱫᱟ ᱚᱠᱚᱭ ᱪᱚᱝ᱾ ᱞᱚᱜᱚᱱ ᱞᱚᱜᱚᱱ ᱦᱤᱡᱩᱜ ᱢᱮ, ᱵᱮᱜᱽ ᱠᱚ ᱠᱚᱭ ᱨᱩᱣᱟᱹᱲ ᱢᱮᱭᱟ᱾ ᱡᱟᱦᱳ, ᱵᱮᱜᱽ ᱮ ᱯᱟᱨᱚᱢ ᱠᱮᱫ ᱛᱟᱹᱞᱤᱧᱟ᱾ ᱚᱸᱰᱮ ᱰᱚᱠᱩᱢᱮᱱᱴᱥ ᱠᱚ ᱢᱮᱱᱟᱜᱼᱟ, ᱚᱠᱟᱨᱮᱢ ᱵᱟᱹᱜᱤᱭᱟᱜᱼᱟ? ᱟᱨ ᱟᱥᱟ ᱢᱟ ᱛᱟᱹᱞᱤᱧ ᱛᱟᱦᱮᱸ ᱠᱟᱱᱟ ᱵᱩᱨᱩ ᱫᱮᱡᱚᱜ᱾ ᱛᱤᱨᱤᱞ ᱴᱷᱮᱸᱜᱟ ᱠᱚᱠᱚ ᱧᱟᱢ ᱛᱚᱨᱟ ᱠᱮᱜᱼᱟ ᱟᱭᱳ ᱛᱟᱠᱚ᱾ ᱧᱟᱢ ᱛᱚᱨᱟ ᱠᱮᱜᱼᱟ ᱞᱮ ᱵᱮᱴᱟ᱾ ᱦᱮᱸ᱾ ᱟᱹᱰᱤ ᱥᱟᱸᱜᱮ ᱦᱚᱲ ᱠᱚ ᱫᱮᱡ ᱟᱠᱟᱱᱟ᱾ ᱱᱚᱰᱮ ᱫᱚ ᱫᱟᱜ ᱠᱚ ᱤᱫᱤᱭᱟ ᱚᱱᱟ ᱵᱚᱸᱜᱟ ᱵᱟᱠᱷᱨᱟ᱾ ᱵᱚᱸᱜᱟ ᱡᱚᱦᱚᱜ ᱫᱟᱜ ᱠᱚ ᱤᱫᱤᱭᱟ, ᱱᱚᱰᱮ ᱠᱷᱚᱱ ᱠᱚ ᱞᱩ ᱤᱫᱤᱭᱟ᱾ ᱱᱚᱣᱟ ᱫᱚ ᱵᱟᱭ ᱟᱸᱡᱮᱫᱚᱜᱼᱟ ᱱᱚᱰᱮ ᱫᱚ ᱫᱟᱜ ᱫᱚ᱾ ᱱᱚᱝᱠᱟ ᱜᱮ ᱛᱟᱦᱮᱱᱟ? ᱱᱚᱝᱠᱟ ᱜᱮ ᱛᱟᱦᱮᱱᱟ᱾ ᱚ, ᱥᱤᱛᱩᱝ ᱫᱤᱱ? ᱦᱮᱸ᱾ ᱱᱚᱰᱮ ᱠᱷᱚᱱ ᱠᱚ ᱜᱚᱜ ᱤᱫᱤᱭᱟ ᱫᱟᱜ᱾ ᱚ, ᱱᱚᱰᱮ ᱠᱷᱚᱱᱟᱜ ᱮᱢ ᱜᱚᱜ ᱤᱫᱤᱭᱟ? ᱦᱚᱸ᱾ ᱢᱟᱲᱟᱝ ᱫᱚ ᱵᱟᱠᱚ ᱯᱟᱹᱪᱨᱤ ᱞᱮᱫ ᱫᱚ, ᱡᱟᱦᱟᱸᱭ ᱜᱮᱠᱚ ᱧᱩᱭ ᱛᱟᱦᱮᱸᱫ᱾ ᱦᱳᱭ᱾ ᱟᱹᱰᱤ ᱥᱟᱸᱜᱮ ᱦᱚᱲ᱾ ᱟᱫᱚ ᱫᱟᱜ ᱠᱚ ᱡᱟᱦᱟᱸᱭ ᱧᱩᱭᱟ, ᱩᱱᱤ ᱦᱚᱸᱠᱚ ᱥᱩᱫᱩ ᱛᱚᱨᱟ ᱟᱠᱚᱣᱟ᱾ ᱫᱟᱜ ᱠᱚᱠᱚ ᱤᱫᱤ ᱛᱚᱨᱟᱭᱟ ᱵᱚᱛᱚᱞ ᱛᱮ᱾ ᱵᱟᱹᱵᱩ! ᱱᱚᱣᱟ ᱫᱟᱜ ᱫᱚ ᱟᱹᱰᱤ ᱯᱚᱵᱤᱛᱨᱚ ᱜᱮᱭᱟ, ᱜᱚᱝᱜᱟ ᱡᱚᱲᱚ ᱞᱮᱠᱟ᱾ ᱩᱱᱠᱩ ᱦᱟᱱᱛᱮ ᱠᱚ ᱨᱟᱠᱟᱵ ᱟᱠᱟᱱᱟ ᱟᱹᱰᱤ ᱥᱟᱸᱜᱮ ᱦᱚᱲ᱾ ᱦᱮᱸ, ᱚᱱᱟ ᱠᱚᱨᱮ ᱱᱤᱭᱟᱹ ᱫᱷᱟᱣ ᱜᱮ ᱠᱚᱢᱤᱧ ᱵᱩᱡᱷᱟᱹᱣᱮᱫ ᱠᱚᱣᱟ ᱢᱟᱲᱟᱝ᱾ ᱦᱮᱸ, ᱦᱳᱭ, ᱵᱮᱲᱟ ᱟᱹᱣᱨᱤᱭᱟᱜᱼᱟ ᱦᱤᱡᱩᱜ ᱨᱮᱜᱮ᱾ ᱟᱫᱚ ᱟᱬᱜᱟᱛ ᱨᱮ ᱦᱮᱡ ᱠᱟᱛᱮ ᱨᱮᱦᱚᱸ ᱢᱮᱱ ᱠᱟᱱᱟ, ᱱᱤᱭᱟᱹ ᱫᱷᱟᱣ ᱫᱚ ᱠᱚᱢ ᱜᱤᱧ ᱵᱩᱡᱷᱟᱹᱣᱮᱫ ᱠᱚᱣᱟ᱾ 3ᱴᱟ, 4ᱴᱟ ᱥᱮᱫ ᱥᱮᱴᱮᱨᱚᱜ ᱢᱮ᱾ ᱟᱨ ᱦᱚᱲ ᱧᱮᱞ ᱠᱚᱢ᱾ ᱟᱨᱦᱚᱸ ᱢᱮᱱᱟᱜ ᱜᱮᱭᱟ᱾ ᱞᱟᱸᱜᱟ ᱜᱚᱫ ᱤᱱᱟᱹᱧ ᱛᱟᱢᱟ᱾ ᱱᱚᱝᱠᱟ ᱟᱬᱜᱚ ᱦᱩᱭᱩᱜᱼᱟ᱾ ᱦᱮᱸ᱾ ᱱᱚᱝᱠᱟ ᱠᱟᱱ ᱪᱮᱦᱨᱟ᱾ ᱟᱪᱪᱷᱟ ᱵᱟᱹᱵᱩ? ᱦᱳᱭ, ᱦᱳᱭ᱾ ᱦᱚᱸ᱾ ᱯᱟᱹᱪᱷᱞᱟᱹ ᱥᱮᱱᱛᱮ᱾ ᱚ ᱦᱚᱸ᱾ ᱞᱟᱛᱟᱨ ᱚᱨ ᱨᱟᱠᱟᱵ ᱛᱟᱨᱟᱭᱤᱧ ᱢᱮ᱾ ᱟᱪᱪᱷᱟ, ᱱᱚᱜᱼᱚ ᱱᱚᱰᱮ ᱫᱚ ᱴᱟᱴᱠᱟ ᱫᱟᱲᱟᱝ᱾ ᱢᱟᱥᱮ ᱪᱮᱫ ᱞᱮᱠᱟ ᱞᱟᱝ ᱨᱟᱠᱟᱵᱟ? ᱜᱟᱹᱲᱤ ᱞᱮᱠᱟ ᱫᱮᱡ ᱮᱱᱟᱭ᱾ ᱱᱚᱰᱮ ᱵᱟᱭ ᱜᱟᱱᱚᱜᱼᱟ ᱪᱮ? ᱨᱟᱠᱟᱵ ᱮᱱᱟᱹᱧ᱾ ᱵᱩᱨᱩ ᱫᱤᱥᱚᱢ ᱦᱚᱲ ᱠᱷᱟᱱ ᱫᱚᱢ ᱨᱟᱠᱟᱵ ᱫᱟᱲᱮᱭᱟᱜᱼᱟ᱾ ᱟᱨᱟᱢ ᱛᱮ ᱨᱟᱠᱟᱵ ᱮᱱ᱾ ᱨᱟᱠᱟᱵ ᱠᱟᱱᱟ ᱠᱚ᱾ ᱱᱚᱜᱼᱚᱭ ᱱᱚᱰᱮ ᱜᱮ ᱠᱟᱹᱴᱤᱡ ᱢᱩᱥᱠᱤᱞ ᱫᱷᱟᱨᱟ ᱵᱩᱡᱷᱟᱹᱜ ᱠᱟᱱᱟ᱾ ᱟᱨ ᱱᱚᱰᱮ ᱠᱷᱚᱱᱟᱜ ᱧᱮᱞ ᱫᱟᱲᱮᱭᱟᱜ ᱠᱟᱱᱟ ᱛᱤᱱᱟᱹᱜ ᱱᱟᱯᱟᱭ ᱧᱮᱞᱚᱜ ᱠᱟᱱᱟ᱾ ᱟᱵᱚ ᱟᱹᱛᱩ ᱢᱟᱧ ᱟᱫ ᱠᱮᱫ ᱫᱚ, ᱚᱠᱟ ᱥᱮᱱ ᱫᱷᱟᱨᱟ ᱨᱮ ᱪᱟᱞᱟᱜ ᱠᱟᱱᱟ᱾ ᱱᱚᱰᱮ ᱜᱮ ᱠᱚᱥᱴᱚ ᱫᱚ᱾ ᱛᱚ ᱫᱮᱞᱟ, ᱛᱤᱱᱟᱹᱜ ᱪᱮᱛᱟᱱ ᱟᱨᱦᱚᱸ ᱫᱮᱡ ᱯᱟᱲᱟᱜ ᱠᱟᱱᱟ ᱱᱟᱦᱟᱜ, ᱥᱟᱨᱮ ᱢᱟᱲᱟᱝ ᱟᱠᱟᱱᱟ᱾ ᱥᱟᱵ ᱞᱮᱢ ᱜᱟᱢᱪᱷᱟ ᱞᱮᱠᱟᱧ ᱫᱷᱩᱛᱤ ᱞᱮᱱ ᱜᱮ, ᱵᱟᱭ ᱜᱟᱱᱚᱜᱼᱟ᱾ ᱱᱚᱝᱠᱟ ᱜᱮ ᱴᱟᱭᱟᱞ ᱴᱟᱭᱟᱞ ᱫᱷᱩᱛᱤ ᱠᱟᱹᱢᱤ ᱵᱟᱨᱮ ᱵᱟᱭ ᱞᱟᱜᱟᱜ ᱠᱟᱱᱟ᱾ ᱴᱟᱭᱟᱞ ᱫᱷᱩᱛᱤ᱾ ᱢᱚᱴᱟ ᱱᱟᱠᱷᱟ ᱜᱮᱢ ᱥᱟᱦᱮᱫᱟ᱾ ᱟᱞᱮ ᱫᱚ ᱴᱟᱺᱰᱤ ᱫᱤᱥᱚᱢ ᱦᱚᱲ ᱫᱚ, ᱟᱯᱮ ᱵᱩᱨᱩ ᱫᱤᱥᱚᱢ ᱦᱚᱲ ᱫᱚᱯᱮ ᱴᱷᱤᱠ ᱟᱠᱟᱱ ᱜᱮᱭᱟ᱾ ᱫᱮᱡ ᱵᱟᱲᱟ᱾ ᱱᱚᱝᱠᱟ ᱛᱮ ᱜᱟᱢᱪᱷᱟ ᱞᱮᱠᱟᱧ ᱫᱷᱩᱛᱤᱭᱮᱱᱟ ᱱᱤᱛᱚᱜ᱾ ᱫᱷᱩᱛᱤ ᱵᱚᱫᱚᱞ ᱠᱮᱜᱼᱟᱭ᱾ ᱪᱚᱞᱚ᱾ ᱵᱚᱲᱚ ᱪᱟᱵᱟᱭᱮᱱᱟ᱾ ᱟᱨ ᱠᱟᱹᱴᱤᱡ ᱫᱷᱟᱨᱟ, ᱟᱨ ᱛᱤᱱᱟᱹᱜ ᱡᱤᱞᱤᱧ ᱪᱟᱞᱟᱣ ᱯᱟᱲᱟᱜᱼᱟ? ᱟᱨᱦᱚᱸ ᱢᱮᱱᱟᱜ ᱜᱮᱭᱟ ᱪᱮᱛᱟᱱ ᱛᱚ ᱨᱮ᱾ ᱱᱚᱰᱮ ᱡᱤᱨᱟᱹᱣ ᱧᱚᱜ ᱞᱮᱱ ᱜᱮᱵᱚᱱ, ᱟᱹᱰᱤ ᱟᱹᱰᱤ ᱫᱤᱱᱟᱜ ᱢᱟᱲᱟᱝ ᱟᱹᱜᱩ ᱠᱟᱛᱮᱱ ᱛᱮᱦᱮᱧ ᱩᱛᱟᱹᱨ ᱱᱟᱦᱟᱜ ᱵᱩᱨᱩᱧ ᱫᱮᱡᱚᱜ ᱠᱟᱱᱟ᱾ ᱵᱩᱨᱩ, ᱯᱟᱠᱲᱟ ᱵᱩᱨᱩᱭ ᱫᱮᱡᱚᱜ ᱠᱟᱱᱟ᱾ ᱯᱟᱠᱲᱟ ᱵᱩᱨᱩ ᱛᱮᱦᱮᱧ ᱩᱛᱟᱹᱨ᱾ ᱟᱵᱚ ᱢᱟᱵᱚᱱ ᱫᱮᱡ ᱵᱟᱲᱟ ᱟᱠᱟᱱ ᱜᱮᱭᱟ᱾ ᱦᱮᱸ᱾ ᱟᱨ ᱪᱟᱞᱟᱣᱮᱱ ᱥᱮᱨᱢᱟ ᱢᱟ ᱵᱟᱵᱚᱱ ᱫᱮᱡ ᱫᱟᱲᱮᱭᱟᱫᱟ, ᱥᱚᱠᱛᱚᱭ ᱡᱟᱹᱯᱩᱫ ᱠᱮᱜᱼᱟ᱾ ᱠᱟᱹᱴᱤᱡ ᱠᱩᱠᱢᱩ ᱛᱟᱭ ᱯᱩᱨᱟᱹᱣᱮᱱᱟ᱾ ᱱᱚᱣᱟ ᱠᱩᱠᱢᱩ ᱯᱩᱨᱟᱹᱣᱮᱱᱟ ᱢᱟᱱᱮ ᱛᱟᱢ ᱡᱚᱛᱚ ᱠᱩᱠᱢᱩ ᱯᱩᱨᱟᱹᱜᱼᱟ᱾ ᱦᱚᱸ, ᱯᱩᱨᱟᱹᱣ ᱠᱚᱜ ᱢᱟ᱾ ᱯᱩᱨᱟᱹᱣ ᱴᱷᱤᱠ ᱟᱠᱟᱱᱟ, ᱟᱢᱤᱧ ᱧᱟᱢ ᱟᱠᱟᱫ ᱢᱮᱭᱟ᱾ ᱟᱫᱚ ᱡᱤᱨᱟᱹᱣ ᱧᱚᱜ ᱞᱮᱱ ᱜᱮᱞᱟᱝ ᱱᱚᱰᱮ᱾ ᱦᱮᱸ? ᱡᱤᱨᱟᱹᱣ ᱧᱚᱜ ᱞᱮᱱ ᱜᱮᱞᱟᱝ᱾ ᱟᱨ ᱚᱸᱰᱮ ᱫᱚ ᱪᱮᱫ ᱫᱩᱢᱦᱟ ᱠᱟᱱᱟ, ᱦᱮᱸ ᱪᱮ? ᱫᱩᱢᱦᱟ᱾ ᱫᱩᱢᱦᱟ, ᱚᱸᱰᱮ ᱫᱚ ᱱᱟᱦᱟᱜ ᱰᱨᱟᱢᱟ ᱦᱩᱭᱩᱜ ᱠᱟᱱᱟ, ᱰᱨᱟᱢᱟ ᱦᱩᱭᱩᱜᱼᱟ᱾ ᱟᱹᱣᱨᱤ ᱮᱦᱚᱵᱚᱜᱼᱟ᱾ ᱛᱤᱱ ᱠᱷᱚᱱᱟᱜ ᱮᱦᱚᱵᱚᱜᱼᱟ? ᱯᱟᱨᱴᱤ᱾ ᱯᱟᱸᱪᱴᱤ ᱯᱟᱨᱴᱤ ᱢᱮᱱᱟᱜ ᱠᱚᱣᱟ᱾ ᱵᱚᱞ ᱮᱱᱮᱡ ᱪᱟᱹᱞᱩ ᱟᱠᱟᱱᱟ᱾ ᱟᱨ ᱟᱹᱛᱩ ᱫᱚ ᱛᱟᱵᱚᱱ ᱦᱟᱱᱮ ᱦᱟᱱᱛᱮ᱾ ᱫᱮᱠᱷᱟᱣ ᱧᱚᱜ ᱟᱠᱚ ᱢᱮ, ᱦᱟᱱᱟ ᱜᱟᱡᱟᱲ ᱜᱮ ᱧᱮᱞᱚᱜ ᱠᱟᱱᱟ, ᱵᱟᱭ ᱴᱷᱤᱠᱟᱹᱜ ᱠᱟᱱᱟ᱾ ᱟᱨ ᱤᱱᱟᱹᱧ ᱚᱠᱟ ᱥᱮᱱ ᱛᱟᱵᱚᱱ? ᱦᱮᱸ? ᱟᱨ ᱤᱱᱟᱹᱧ ᱦᱟᱱᱮ ᱦᱟᱱᱟ ᱫᱚ ᱤᱭᱟᱹ ᱠᱟᱱᱟ, ᱯᱟᱨᱣᱟ ᱵᱩᱨᱩ᱾ ᱱᱚᱜᱼᱚ ᱱᱩᱭ, ᱦᱮᱸ? ᱤᱱᱟᱹ ᱱᱚᱛᱮ ᱠᱷᱚᱱᱟᱜ ᱤᱱᱟᱹ ᱫᱚ ᱡᱟᱢᱫᱟ᱾ ᱡᱟᱢᱫᱟ ᱯᱚᱨᱮ ᱱᱚᱜᱼᱚ ᱱᱚᱛᱮ ᱨᱮ ᱛᱟᱦᱮᱱᱟ, ᱦᱟᱱᱮ ᱴᱟᱣᱟᱨ ᱧᱮᱞᱚᱜ ᱠᱟᱱ ᱫᱚ, ᱦᱮᱸ᱾ ᱵᱟᱭ ᱧᱮᱞ ᱴᱷᱤᱠᱟᱹᱜ ᱵᱟᱭ ᱧᱮᱞ ᱴᱷᱤᱠᱟᱹᱜ ᱠᱟᱱᱟ ᱩᱱᱟᱹᱜ ᱥᱟᱺᱜᱤᱧ ᱠᱷᱚᱱᱟᱜ᱾ ᱚᱱᱟ ᱫᱚ ᱦᱩᱨᱞᱟᱹ ᱵᱮᱲᱟ ᱠᱟᱱᱟ᱾ ᱦᱮᱸ, ᱦᱮᱸ᱾ ᱦᱩᱨᱞᱟᱹ ᱵᱮᱲᱟ ᱮᱱᱛᱮ ᱫᱚ ᱦᱮᱸᱥᱮᱞ ᱯᱟᱴᱟ, ᱚᱱᱟ ᱯᱚᱨᱮ ᱟᱵᱚ ᱟᱹᱛᱩ᱾ ᱱᱚᱜᱼᱚ ᱱᱚᱝᱠᱟ᱾ ᱩᱱᱟᱹᱜ ᱥᱟᱺᱜᱤᱧ ᱠᱷᱚᱱᱟᱜ ᱵᱟᱭ ᱧᱮᱞ ᱧᱟᱢᱚᱜ ᱠᱟᱱᱟ᱾ ᱵᱟᱭ ᱧᱮᱞ ᱧᱟᱢᱚᱜ ᱠᱟᱱᱟ᱾ ᱯᱟᱨᱴᱤ ᱛᱟᱞᱟᱝ ᱠᱚ ᱚᱠᱟᱨᱮ? ᱢᱮᱱᱛᱮ, ᱚᱱᱟ ᱱᱮᱴᱣᱟᱨᱠ ᱵᱟᱭ ᱠᱟᱹᱢᱤ ᱠᱟᱱᱟ ᱱᱚᱰᱮ᱾ ᱵᱟᱝ, ᱦᱚᱸ, ᱱᱚᱰᱮ ᱩᱱᱟᱹᱜ ᱥᱟᱸᱜᱮ ᱦᱚᱲ ᱫᱚ, ᱦᱳᱭ᱾ ᱥᱟᱸᱜᱮ ᱡᱟᱦᱟᱸ ᱴᱷᱮᱱ ᱛᱟᱦᱮᱱᱟᱠᱚ ᱚᱸᱰᱮ ᱫᱚ᱾ ᱮᱱᱠᱷᱟᱱ ᱞᱟᱭᱤᱵᱷ ᱵᱟᱭ ᱜᱟᱱᱚᱜ ᱠᱟᱱᱟ᱾ ᱦᱮᱸ᱾ ᱟᱫᱚ ᱱᱚᱣᱟ ᱱᱟᱦᱟᱜ ᱛᱤᱥ ᱠᱚᱛᱮ ᱞᱤᱧ ᱟᱯᱞᱳᱰᱟ ᱵᱟᱭ ᱢᱮᱱᱚᱜᱚᱜ ᱠᱟᱱᱟ᱾ ᱛᱟᱭᱚᱢᱚᱜᱼᱟ ᱱᱟᱦᱟᱜ, ᱦᱟᱱᱛᱮ ᱵᱚᱱ ᱨᱩᱣᱟᱹᱲ ᱞᱮᱱ ᱮᱱᱟᱝ᱾ ᱦᱟᱯᱮ ᱚᱱᱟ ᱱᱚᱛᱮ ᱫᱮᱠᱷᱟᱣ ᱧᱚᱜ ᱠᱟᱱᱟ, ᱵᱮᱠ ᱠᱮᱢᱮᱨᱟ᱾ हाँ ᱵᱮ, हाँ, ठीक, ठीक। जल्दी आना बे। ᱱᱚᱰᱮ ᱱᱟᱦᱟᱜ ᱢᱮᱞᱟ ᱠᱚᱫᱚ ᱦᱩᱭᱩᱜ ᱠᱟᱱᱟ, ᱫᱚᱠᱟᱱ ᱠᱚ, ᱵᱟᱡᱟᱨ ᱠᱚ, ᱞᱟᱹᱰᱩ ᱫᱚᱠᱟᱱ ᱟᱨ ᱡᱟᱦᱟᱱ ᱮᱢᱟᱱ ᱛᱮᱭᱟᱜ᱾ ᱛᱤᱨᱭᱳ, ᱟᱜᱼᱥᱟᱨ, ᱠᱟᱹᱯᱤ ᱠᱚ᱾ ᱦᱚᱸ, ᱡᱚᱛᱚ ᱞᱮᱠᱟᱱᱟᱜ ᱢᱮᱱᱟᱜᱼᱟ᱾ ᱛᱚ ᱮᱱᱟᱝ ᱦᱤᱡᱩᱜ ᱡᱚᱦᱚᱜ ᱢᱟ ᱚᱱᱠᱟ ᱛᱮᱵᱚᱱ ᱯᱟᱨᱚᱢ ᱪᱟᱞᱟᱣ, ᱞᱚᱜᱚᱱ ᱞᱚᱜᱚᱱ ᱯᱟᱨᱚᱢ ᱜᱚᱫ ᱮᱱᱟ ᱵᱚᱱ, ᱟᱨ ᱢᱟᱹᱭᱤᱠ ᱦᱚᱸ ᱥᱟᱰᱮ ᱠᱟᱱ ᱛᱟᱦᱮᱱᱟ, ᱚᱱᱟ ᱠᱷᱟᱹᱛᱤᱨ ᱵᱟᱹᱞᱤᱧ ᱧᱮᱞ ᱦᱚᱪᱚ ᱫᱟᱲᱮᱭᱟᱫ ᱵᱚᱱᱟ᱾ ᱛᱚ ᱨᱩᱣᱟᱹᱲ ᱡᱚᱦᱚᱜ ᱱᱟᱦᱟᱜ ᱧᱮᱞᱟᱵᱚᱱ᱾ ᱪᱚᱞᱚ᱾ ᱫᱮᱡ ᱩᱛᱟᱹᱨᱚᱜ ᱟᱞᱟᱝ᱾ ᱟᱨ ᱠᱟᱹᱡ ᱞᱟᱝ ᱫᱮᱡᱚᱜᱼᱟ᱾ ᱛᱤᱱᱟᱹᱜ ᱵᱷᱳᱨ ᱚᱞ ᱫᱷᱤᱨᱤ ᱠᱚᱞᱟᱝ ᱧᱮᱞ ᱧᱚᱜᱟ᱾ ᱟᱨ ᱞᱚᱜᱚᱱ ᱫᱷᱟᱨᱟ ᱞᱟᱝ ᱨᱩᱣᱟᱹᱲᱟ᱾ ᱫᱟᱜ ᱠᱚ᱾ ᱚᱲᱟᱜ ᱨᱮ ᱟᱭᱳ ᱮᱠᱞᱟ ᱱᱟᱦᱟᱜ ᱵᱩᱰᱷᱤ ᱮᱨᱟ ᱦᱚᱲ᱾ ᱟᱯᱱᱟᱨ ᱛᱟᱦᱮᱱ ᱛᱩᱞᱩᱡ ᱮᱢ ᱫᱟᱬᱟ ᱵᱟᱲᱟᱭᱟ, ᱩᱱᱤ ᱟᱡ ᱤᱥᱤᱱ ᱵᱟᱲᱟ᱾ ᱠᱚ ᱤᱥᱤᱱ ᱵᱟᱲᱟᱭᱟ, ᱚᱱᱟ ᱵᱟᱭ ᱡᱩᱛᱟᱹᱜᱼᱟ᱾ ᱟᱬᱜᱟᱛ ᱨᱮ ᱨᱩᱣᱟᱹᱲ ᱦᱩᱭᱩᱜᱼᱟ ᱧᱮᱞ ᱵᱟᱲᱟ ᱠᱟᱛᱮ᱾ ᱴᱷᱤᱠ ᱜᱮᱭᱟ, ᱛᱚ ᱱᱚᱝᱠᱟ ᱜᱮ ᱵᱞᱚᱜ ᱨᱮ ᱠᱚᱱᱴᱤᱱᱤᱭᱩ ᱛᱟᱦᱮᱱ ᱢᱟ, ᱟᱨᱦᱚᱸ ᱵᱚᱱ ᱧᱮᱞᱟ᱾ ᱦᱳᱭ᱾ ᱚᱞ ᱫᱷᱤᱨᱤ ᱠᱚ ᱪᱮᱫ ᱠᱚ ᱱᱟᱦᱟᱜ ᱠᱚ ᱧᱮᱞᱮᱜᱼᱟ, ᱚᱱᱟ ᱠᱚ᱾ ᱫᱮᱞᱟ ᱛᱚᱵᱮ᱾ ᱴᱷᱤᱠ ᱜᱮᱭᱟ, ᱫᱮᱞᱟ ᱟᱨᱦᱚᱸ ᱵᱚᱱ ᱨᱟᱠᱟᱵ ᱞᱮᱱ ᱜᱮ᱾ ᱱᱚᱜᱼᱚ ᱱᱚᱝᱠᱟ ᱛᱟᱵᱚᱱ ᱠᱚ ᱞᱟᱭᱤᱱ ᱟᱠᱟᱱᱟ, ᱞᱟᱭᱤᱱ ᱠᱟᱛᱮᱱ ᱠᱚ ᱫᱮᱡᱚᱜ ᱠᱟᱱᱟ᱾ ᱱᱚᱜᱼᱚ ᱱᱚᱝᱠᱟ ᱯᱷᱳᱴᱳ ᱵᱟᱲᱟᱜ ᱠᱟᱱᱟ ᱠᱚ᱾ ᱦᱚᱲ ᱟᱹᱣᱨᱤ ᱫᱷᱟᱨᱟ ᱠᱚᱣᱟ, ᱵᱮᱲᱟ ᱵᱟᱭ ᱦᱩᱭ ᱟᱠᱟᱱᱟ, ᱱᱤᱛᱚᱝ ᱴᱟᱭᱤᱢ ᱦᱩᱭᱩᱜ ᱠᱟᱱᱟ ᱜᱚᱴᱮ 35 ᱟᱹᱣᱨᱤᱭᱟᱠᱚᱣᱟ᱾ ᱱᱩᱠᱩ ᱫᱚ ᱥᱟᱺᱜᱤᱧ ᱨᱮᱱ ᱠᱚ ᱦᱮᱡ ᱟᱠᱟᱱᱟ, ᱧᱮᱞ ᱵᱟᱲᱟ ᱠᱟᱛᱮ ᱠᱚ ᱨᱩᱣᱟᱹᱲᱟ᱾ ᱟᱞᱟᱝ ᱦᱚᱸ ᱧᱮᱞ ᱵᱟᱲᱟ ᱠᱟᱛᱮ ᱞᱟᱝ ᱨᱩᱣᱟᱹᱲᱟ᱾ ᱪᱮᱫ ᱪᱮᱦᱨᱟ ᱢᱮᱱᱟᱜᱼᱟ᱾ ᱥᱮᱴᱮᱨ ᱜᱮ ᱟᱹᱣᱨᱤ ᱞᱟᱝ ᱥᱮᱴᱮᱨᱚᱜ᱾ ᱱᱚᱣᱟ ᱱᱚᱝᱠᱟ ᱛᱟᱵᱚᱱ᱾ ᱟᱨ ᱠᱟᱹᱴᱤᱡ ᱦᱮᱸ ᱥᱮ, ᱱᱤᱭᱟᱹ ᱞᱟᱝ ᱯᱟᱨᱚᱢ ᱠᱮᱫ ᱠᱷᱟᱱ ᱥᱮᱴᱮᱨ ᱮᱱᱟ᱾ ᱚᱱᱛᱮ ᱨᱮ ᱚᱞ ᱫᱷᱤᱨᱤ ᱢᱮᱱᱟᱜᱼᱟ, ᱚᱸᱰᱮ ᱠᱷᱚᱱ ᱠᱚ ᱨᱩᱣᱟᱹᱲ ᱠᱟᱱᱟ᱾ ᱱᱚᱣᱟ ᱵᱩᱨᱩ ᱨᱮᱜᱮ ᱢᱤᱫ ᱥᱮᱨᱢᱟ ᱱᱩᱠᱩ ᱪᱷᱟᱹᱛᱤᱠ ᱚᱡᱽᱨᱟ ᱵᱚᱫᱢᱟᱥ ᱜᱮᱭᱟ ᱠᱚ, ᱱᱮᱞᱮ ᱠᱚ ᱤᱭᱟᱹ ᱠᱮᱫ ᱠᱚᱣᱟ, ᱵᱤᱥᱠᱟᱹᱞ ᱠᱮᱫ ᱠᱚᱣᱟ ᱠᱚ᱾ ᱚᱠᱟ ᱥᱮᱫ ᱨᱮ ᱢᱮᱱᱟᱜ ᱠᱚᱣᱟ? ᱩᱱᱠᱩ ᱫᱚ ᱦᱟᱱᱛᱮ ᱪᱮᱛᱟᱱ ᱥᱮᱫ ᱨᱮ᱾ ᱵᱤᱥᱠᱟᱹᱞ ᱠᱟᱫ ᱠᱚᱣᱟ ᱠᱚ, ᱯᱟᱪᱮ ᱠᱚ ᱫᱟᱹᱲ ᱠᱮᱫ ᱦᱚᱨᱚᱵᱚᱨᱚ᱾ ᱢᱟᱱᱮ ᱡᱟᱦᱟᱸᱭ ᱠᱚ ᱪᱮᱛᱟᱱ ᱠᱚ ᱨᱟᱠᱟᱵ ᱞᱮᱱᱟ, ᱵᱚᱛᱚᱨ ᱛᱮᱢ ᱟᱬᱜᱚᱱ ᱫᱚ᱾ ᱟᱹᱰᱤ ᱵᱚᱫᱢᱟᱥ ᱦᱚᱲ ᱠᱟᱱᱟ ᱠᱚ᱾ ᱟᱨ ᱠᱩᱲᱤ ᱠᱚᱢᱟ ᱵᱟᱝ, ᱞᱚᱜᱚᱱ ᱞᱚᱜᱚᱱ ᱢᱟ ᱵᱟᱠᱚ ᱟᱬᱜᱚ ᱫᱟᱲᱮᱭᱟᱜᱼᱟ, ᱠᱚᱲᱟ ᱜᱮ ᱥᱮᱱᱚᱜ ᱟᱬᱜᱚᱱᱟ᱾ ᱛᱚ ᱪᱮᱛᱟᱱ ᱨᱟᱠᱟᱵ ᱠᱟᱛᱮᱱ, ᱚᱱᱛᱮ ᱪᱮᱛᱟᱱ ᱨᱟᱠᱟᱵ ᱠᱟᱛᱮᱱ, ᱯᱩᱨᱟᱹ ᱚᱱᱛᱮ ᱪᱮᱛᱟᱱ ᱨᱮ ᱢᱤᱫᱴᱤᱡ ᱜᱩᱢᱯᱷᱟ ᱦᱚᱨ ᱢᱮᱱᱟᱜᱼᱟ, ᱥᱤᱫᱷᱟ ᱦᱟᱱᱟ ᱡᱟᱦᱟᱸ ᱨᱮᱠᱚ ᱵᱚᱸᱜᱟᱭᱟ, ᱚᱸᱰᱮ ᱚᱰᱚᱠᱟ᱾ ᱟᱪᱪᱷᱟ᱾ ᱚᱱᱟ ᱢᱟᱱᱮ ᱚᱱᱟ ᱤᱭᱟᱹ ᱫᱷᱤᱨᱤ ᱦᱩᱴᱩᱜ ᱵᱷᱤᱛᱨᱤ ᱵᱷᱤᱛᱨᱤ ᱛᱮ ᱚᱸᱰᱮ ᱥᱮᱱᱟ᱾ ᱟᱪᱪᱷᱟ᱾ ᱥᱮᱫᱟᱭ ᱫᱷᱟᱨᱟ ᱫᱚ ᱩᱱᱟᱹᱜ ᱰᱮᱵᱷᱞᱚᱯ ᱵᱟᱭ ᱛᱟᱦᱮᱸ ᱠᱟᱱᱟ ᱥᱮ᱾ ᱱᱮᱛᱟᱨ ᱜᱮ ᱥᱮᱱ ᱠᱚ ᱯᱟᱹᱪᱨᱤ ᱠᱮᱜᱼᱟ ᱠᱚ, ᱜᱮᱴ ᱠᱮᱜᱼᱟ ᱠᱚ᱾ ᱢᱟᱲᱟᱝ ᱥᱤᱥᱴᱮᱢ ᱫᱚ ᱵᱟᱭ ᱛᱟᱦᱮᱸ ᱠᱟᱱᱟ᱾ ᱡᱟᱦᱟᱸᱭ ᱜᱮ ᱡᱟᱦᱟᱸ ᱥᱮᱫ ᱨᱮ ᱫᱮᱡ ᱫᱟᱲᱮᱭᱟᱜᱼᱟᱭ, ᱚᱱᱟ ᱡᱟᱦᱟᱸ ᱨᱮᱠᱚ ᱵᱚᱸᱜᱟᱭᱟ, ᱚᱸᱰᱮ ᱠᱚ ᱜᱩᱭᱩᱝ ᱚᱰᱚᱠᱚᱜᱼᱟ᱾ ᱛᱩᱭᱩ ᱵᱟᱱᱟ ᱞᱮᱠᱟ ᱱᱚᱰᱮ ᱠᱚ ᱵᱚᱞᱚᱱᱟ᱾ ᱚᱱᱮ ᱚᱱᱠᱟ᱾ ᱱᱮᱛᱟᱨ ᱫᱚ ᱚᱱᱟ ᱠᱚᱨᱮ ᱦᱟᱸᱰᱮ ᱠᱚ ᱵᱚᱱᱫ ᱠᱮᱜᱼᱟ ᱪᱮ, ᱜᱮᱴ ᱠᱮᱜᱼᱟ ᱠᱚ᱾ ᱛᱟᱨᱯᱚᱨᱮ ᱛᱤᱱᱟᱹᱜ ᱜᱟᱱ ᱯᱷᱟᱭᱤᱱ ᱰᱟᱸᱰᱚᱢ ᱟᱠᱚ, ᱚᱱᱟ ᱥᱤᱥᱴᱮᱢ ᱦᱚᱸᱠᱚ ᱫᱚᱦᱚ ᱠᱮᱜᱼᱟ, ᱮᱱᱠᱷᱟᱱ ᱚᱱᱟ ᱦᱚᱨ ᱫᱚ ᱟᱫᱚ ᱵᱟᱠᱚ ᱪᱟᱞᱟᱜ ᱠᱟᱱᱟ᱾ ᱟᱠᱚ ᱫᱚ ᱵᱚᱸᱜᱟ ᱡᱚᱦᱚᱜ ᱫᱚ ᱮᱦᱚᱵ ᱚᱱᱟ ᱦᱩᱴᱩᱵ ᱦᱩᱴᱩᱵ ᱛᱮᱠᱚ ᱪᱟᱞᱟᱣ ᱠᱟᱛᱮ ᱪᱮᱛᱟᱱ ᱨᱮᱠᱚ ᱵᱚᱸᱜᱟᱭᱟ᱾ ᱚᱸᱰᱮ ᱪᱮᱛᱟᱱ ᱨᱮ ᱵᱚᱸᱜᱟ ᱢᱟᱲᱟᱝ ᱠᱟᱛᱮ ᱞᱟᱛᱟᱨ ᱨᱮᱠᱚ ᱵᱚᱸᱜᱟᱭᱟ᱾ ᱛᱟᱭᱚᱢ ᱫᱚ ᱡᱟᱦᱟᱸᱭ ᱠᱚ ᱫᱚᱨᱥᱚᱱ ᱥᱟᱱᱟ ᱠᱚᱣᱟ, ᱞᱟᱛᱟᱨ ᱨᱮᱠᱚ ᱫᱚᱨᱥᱚᱱ ᱠᱚᱣᱟ᱾ ᱱᱚᱰᱮ ᱵᱟᱢ ᱠᱚᱭᱚᱜ ᱞᱮᱫᱼᱟ, ᱮᱴᱟᱜ ᱥᱮᱫ ᱮᱢ ᱠᱚᱭᱚᱜ ᱠᱮᱫ, ᱦᱚᱲᱮᱢ ᱠᱚᱭᱚᱜ ᱠᱮᱫ ᱠᱚᱣᱟ᱾ ᱦᱚᱲ ᱠᱚ ᱧᱮᱞᱮᱫ ᱠᱚᱣᱟ᱾ ᱱᱚᱜᱼᱚ ᱱᱚᱝᱠᱟ ᱛᱟᱵᱚᱱ᱾ ᱯᱮᱲᱟ ᱦᱚᱲ ᱠᱚ ᱥᱟᱞᱟᱜ ᱱᱚᱝᱠᱟ ᱡᱚᱦᱚᱜ ᱜᱮ ᱧᱟᱯᱟᱢᱟ, ᱟᱫᱚ ᱚᱱᱟᱛᱮ ᱱᱟᱜ ᱤᱧ ᱠᱚᱭᱚᱜ ᱵᱟᱲᱟᱭᱮᱫ ᱠᱚᱣᱟ᱾ ᱴᱷᱤᱠ ᱜᱮᱭᱟ, ᱟᱨᱦᱚᱸ ᱞᱟᱝ ᱨᱟᱠᱟᱵ ᱞᱮᱱ ᱜᱮ᱾ ᱩᱱᱠᱩ ᱫᱚ ᱟᱹᱰᱤ ᱞᱟᱛᱟᱨ ᱵᱟᱭ ᱧᱮᱞ ᱧᱟᱢᱚᱜ ᱠᱟᱱᱟ᱾ ᱟᱹᱰᱤ ᱜᱟᱱ ᱱᱚᱝᱠᱟᱱᱟᱜ ᱫᱷᱤᱨᱤ ᱵᱚᱱ ᱯᱟᱨᱚᱢ ᱠᱮᱜᱼᱟ᱾ ᱟᱨᱦᱚᱸ ᱱᱚᱜᱼᱚᱭ ᱤᱧ ᱫᱚᱧ ᱨᱟᱠᱟᱵ ᱢᱟᱲᱟᱝ ᱠᱚᱨᱮ ᱥᱟᱨᱮ ᱛᱟᱭᱚᱢ ᱟᱠᱟᱱᱟ᱾ ᱦᱳᱭ ᱛᱟᱨᱟ᱾ ᱟᱨ ᱱᱚᱜᱼᱚ ᱱᱚᱝᱠᱟ ᱛᱮᱫᱚ ᱟᱹᱰᱤ ᱥᱟᱠᱲᱟ ᱜᱮᱭᱟ ᱦᱚᱨ᱾ ᱵᱮᱥ ᱞᱮᱠᱟ ᱱᱚᱰᱮ ᱥᱟᱠᱲᱟ ᱜᱮᱭᱟ᱾ ᱦᱚᱸ᱾ ᱟᱨ ᱱᱚᱛᱮ ᱫᱚ ᱯᱩᱨᱟᱹ ᱞᱟᱛᱟᱨ ᱦᱟᱱᱛᱮ᱾ ᱦᱮᱸ? ᱱᱚᱰᱮ ᱨᱟᱠᱟᱵ ᱫᱚ ᱱᱚᱜᱼᱚ ᱱᱚᱝᱠᱟ᱾ ᱚᱱᱮ ᱚᱱᱠᱟ ᱱᱟᱦᱟᱜ᱾ ᱟᱨ ᱱᱚᱰᱮ ᱱᱚᱜᱼᱚ ᱱᱚᱝᱠᱟ ᱥᱮᱱ ᱯᱟᱲᱟᱜ ᱠᱟᱱᱟ, ᱟᱹᱰᱤ ᱨᱤᱥᱠ ᱵᱩᱡᱷᱟᱹᱜ ᱠᱟᱱᱟ ᱚᱱᱛᱮ ᱯᱟᱨᱚᱢᱚᱜ᱾ ᱛᱚ ᱥᱮᱱᱚᱜ ᱠᱟᱱᱟ ᱵᱚᱱ ᱪᱮ ᱵᱟᱝ, ᱤᱧ ᱵᱚᱛᱚᱨ ᱜᱤᱧ ᱵᱩᱡᱷᱟᱹᱣ ᱪᱟᱵᱟ ᱠᱮᱜᱼᱟᱹᱧ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ ᱯᱩᱨᱟᱹ ᱪᱮᱫ ᱞᱮᱠᱟ ᱧᱮᱞᱚᱜ ᱠᱟᱱᱟ ᱵᱚᱨᱚ ᱜᱮ᱾ ᱦᱟᱯᱮ ᱩᱭᱩᱝ ᱧᱚᱜᱟ ᱵᱚᱱ ᱱᱟᱥᱮᱱᱟᱜ᱾ ᱵᱚᱦᱚᱜ ᱠᱚ ᱟᱹᱪᱩᱨ ᱜᱤᱧ ᱵᱩᱡᱷᱟᱹᱣ ᱠᱮᱜᱼᱟ᱾ ᱱᱚᱛᱮ ᱠᱷᱚᱱ ᱜᱮ, ᱱᱚᱛᱮ ᱠᱷᱚᱱ ᱜᱮ᱾ ᱱᱚᱜᱼᱚ ᱱᱚᱝᱠᱟ ᱢᱮᱱᱟᱜᱼᱟ ᱠᱤᱪᱷᱤ᱾ ᱱᱚᱝᱠᱟ ᱫᱷᱟᱨᱟ, ᱱᱚᱝᱠᱟ ᱫᱷᱟᱨᱟ᱾ ᱯᱩᱨᱟᱹᱢ ᱱᱚᱝᱠᱟ ᱩᱛᱟᱹᱨ ᱠᱷᱟᱡ ᱫᱚ ᱱᱟᱥᱮᱱᱟᱜ᱾ ᱵᱟᱝᱟ, ᱚᱸᱰᱮ ᱧᱮᱞᱤᱧ, ᱫᱟᱬᱟᱱᱤᱧ ᱧᱮᱞᱮᱜᱼᱟ, ᱪᱮᱫ ᱞᱮᱠᱟ ᱧᱮᱞᱚᱜ ᱠᱟᱱᱟ᱾ ᱩᱭᱩᱝ ᱛᱮᱢᱟ ᱵᱟᱹᱧ ᱧᱮᱞ ᱧᱟᱢ ᱫᱟᱲᱮᱭᱟᱜ ᱠᱟᱹᱱᱟᱹᱧ, ᱛᱚ ᱱᱚᱝᱠᱟ ᱧᱮᱞ ᱵᱤᱰᱟᱹᱣ ᱟᱹᱧ᱾ ᱛᱚ ᱱᱚᱛᱮ ᱠᱷᱚᱱᱟᱜ ᱱᱚᱜᱼᱚ ᱱᱚᱝᱠᱟ ᱟᱬᱜᱚ ᱯᱟᱲᱟᱜ ᱠᱟᱱᱟ᱾ ᱦᱟᱱᱛᱮ ᱫᱚ ᱞᱟᱛᱟᱨ ᱥᱮᱱ ᱟᱨᱦᱚᱸ ᱟᱬᱜᱚᱱᱟ᱾ ᱟᱨ ᱱᱚᱜᱼᱚ ᱱᱚᱝᱠᱟ ᱧᱮᱞᱚᱜ ᱠᱟᱱᱟ ᱪᱮᱛᱟᱱ ᱠᱷᱚᱱᱟᱜ, ᱟᱨ ᱪᱮᱛᱟᱱ ᱩᱛᱟᱹᱨ ᱟᱹᱣᱨᱤ ᱵᱚᱱ ᱫᱮᱡᱚᱜ ᱜᱮᱭᱟ᱾ ᱫᱷᱤᱨᱤ ᱫᱟᱨᱮ ᱵᱟᱹᱫᱽ ᱠᱚ ᱯᱩᱨᱟᱹ ᱦᱟᱹᱨᱭᱟᱹᱲ ᱜᱮ᱾ ᱟᱨ ᱱᱚᱛᱮ ᱠᱷᱚᱱᱟᱜ ᱢᱟ ᱟᱵᱚ ᱡᱟᱱᱟᱢ ᱚᱲᱟᱜ ᱠᱚ ᱧᱮᱞ ᱧᱟᱢᱮᱫ ᱞᱮᱠᱟᱧ ᱵᱩᱡᱷᱟᱹᱣᱮᱫᱼᱟ᱾ ᱦᱮᱸ? ᱦᱮᱸ, ᱧᱮᱞ ᱧᱟᱢ ᱡᱟᱦᱟᱱ ᱠᱚ ᱜᱮ ᱚᱠᱟ ᱥᱮᱱ ᱪᱚᱝ ᱮᱱᱛᱮ᱾ ᱵᱚᱦᱚᱲᱫᱟ ᱵᱞᱚᱠ᱾ ᱛᱚ ᱱᱚᱰᱮ ᱱᱟᱦᱟᱜ ᱱᱚᱜᱼᱚ ᱱᱚᱝᱠᱟ ᱟᱬᱜᱚᱱᱟᱵᱚᱱ᱾ ᱚᱱᱮ ᱚᱱᱠᱟ ᱠᱚ ᱟᱬᱜᱚᱱ ᱠᱟᱱᱟ᱾ ᱟᱹᱰᱤ ᱵᱟᱹᱭ ᱵᱟᱹᱭ ᱟᱬᱜᱚ ᱠᱚ᱾ ᱪᱮᱛᱟᱱ ᱫᱚ ᱡᱟᱦᱟᱸ ᱞᱮᱠᱟ ᱛᱮᱢ ᱨᱟᱠᱟᱵ ᱫᱟᱲᱮᱭᱟᱜᱼᱟ, ᱞᱟᱛᱟᱨ ᱟᱬᱜᱚ ᱫᱚ ᱟᱹᱰᱤ ᱢᱩᱥᱠᱤᱞ ᱜᱮᱭᱟ᱾ ᱫᱮᱞᱟ, ᱫᱮᱞᱟ᱾ ᱛᱚ ᱟᱹᱰᱤ ᱜᱟᱱ ᱫᱟᱲᱟᱝ ᱨᱟᱠᱟᱵ ᱯᱟᱲᱟᱣ ᱮᱱᱟ ᱥᱮ, ᱡᱚᱛᱚ ᱫᱟᱲᱟᱝ ᱢᱤᱫ ᱜᱮ ᱵᱩᱡᱷᱟᱹᱜ ᱠᱟᱱᱟ ᱨᱟᱠᱟᱵ ᱛᱮ᱾ ᱞᱟᱭᱤᱱ ᱠᱟᱱᱟ ᱥᱮ ᱪᱮᱫ? ᱪᱮᱫ ᱨᱮ? ᱵᱟᱝ ᱜᱮ, ᱵᱟᱝ ᱜᱮ᱾ ᱱᱚᱜᱼᱚ ᱱᱚᱝᱠᱟ᱾ ᱵᱟᱹᱭ ᱵᱟᱹᱭ ᱛᱮ ᱟᱬᱜᱚ ᱯᱟᱲᱟᱜ᱾ ᱱᱟᱥᱮᱱᱟᱜ ᱥᱞᱤᱯ ᱟᱠᱟᱱ ᱠᱷᱟᱱ ᱪᱟᱵᱟᱭᱮᱱᱟ᱾ ᱪᱟᱵᱟ ᱦᱚᱸ᱾ ᱱᱚᱜᱼᱚᱭ ᱱᱚᱝᱠᱟ᱾ ᱵᱚᱛᱚᱨᱚᱜᱼᱟ, ᱫᱟᱹᱲ ᱨᱟᱠᱟᱵ ᱠᱟᱱᱟ ᱠᱚ᱾ ᱪᱮᱫ ᱞᱮᱠᱟ ᱪᱚ ᱱᱚᱰᱮ ᱜᱮ ᱵᱚᱛᱚᱨ ᱫᱷᱟᱨᱟᱧ ᱵᱩᱡᱷᱟᱹᱣ ᱠᱮᱫᱼᱟ᱾ ᱚᱱᱛᱮ ᱥᱟᱵ ᱧᱚᱜᱚᱜ ᱢᱮ, ᱚᱱᱟ ᱤᱭᱟᱹ ᱠᱚᱛᱮ ᱚᱨ ᱧᱚᱜ ᱠᱚ᱾ ᱱᱚᱝᱠᱟ᱾ ᱦᱟᱱᱛᱮ ᱫᱚ ᱞᱟᱛᱟᱨ ᱜᱮᱭᱟ, ᱚᱱᱮ ᱧᱮᱞ ᱫᱟᱲᱮᱭᱟᱜ ᱠᱟᱱᱟ ᱵᱚᱱ᱾ ᱠᱷᱟᱹᱞᱤ ᱱᱚᱜᱼᱚ ᱱᱚᱝᱠᱟ ᱛᱮᱜᱮ ᱱᱟᱦᱟᱜ ᱱᱚᱜᱼᱚᱭ᱾ ᱱᱚᱜᱼᱚ ᱱᱚᱝᱠᱟ ᱞᱟᱛᱟᱨ, ᱟᱹᱰᱤ ᱞᱟᱛᱟᱨ, ᱟᱹᱰᱤ ᱨᱤᱠᱥ ᱟᱬᱜᱚ ᱯᱟᱲᱟᱜ ᱠᱟᱱᱟ᱾ ᱟᱨ ᱟᱨᱦᱚᱸ ᱫᱷᱤᱱᱟᱹᱝ ᱱᱚᱝᱠᱟ ᱛᱮᱜᱮ ᱟᱨᱦᱚᱸ ᱦᱮᱡ ᱯᱟᱲᱟᱣ ᱟᱞᱟᱝ, ᱦᱮᱸ ᱪᱮ? ᱱᱚᱝᱠᱟ ᱛᱮ ᱵᱟᱞᱟᱝ ᱦᱤᱡᱩᱜᱼᱟ, ᱚᱱᱛᱮ ᱮᱴᱟᱜ ᱦᱚᱨ ᱞᱟᱝ ᱧᱮᱞᱟ᱾ ᱮᱴᱟᱜ ᱦᱚᱨ᱾ ᱡᱟᱢ ᱮᱱᱟ ᱚᱸᱰᱮ, ᱦᱟᱱᱛᱮ ᱠᱷᱚᱱᱟᱜ ᱯᱟᱞᱮᱱ ᱠᱚ ᱦᱤᱡᱩᱜ ᱠᱟᱱᱟ᱾ ᱡᱟᱭᱜᱟ ᱵᱟᱹᱱᱩᱜ ᱟᱹᱱᱤᱡ ᱥᱮᱱ ᱠᱟᱱᱟ, ᱦᱟᱱᱛᱮ ᱠᱷᱚᱱᱟᱜ ᱯᱟᱞᱮᱱ ᱠᱚ ᱦᱤᱡᱩᱜ ᱠᱟᱱᱟ, ᱟᱨ ᱱᱚᱛᱮ ᱠᱷᱚᱱᱟᱜ ᱟᱵᱚ ᱵᱚᱱ ᱥᱮᱱᱚᱜ ᱠᱟᱱᱟ᱾ ᱥᱤᱜᱽᱱᱮᱞ ᱵᱟᱭ ᱧᱟᱢᱮᱜᱼᱟᱭ᱾ ᱛᱚ ᱯᱟᱨᱚᱢ ᱞᱮᱱ ᱜᱮ ᱱᱟᱦᱟᱜ ᱵᱚᱱ, ᱱᱚᱰᱮ ᱟᱹᱰᱤ ᱵᱚᱛᱚᱨ ᱜᱮ ᱵᱩᱡᱷᱟᱹᱜ ᱠᱟᱱᱟ ᱯᱟᱨᱚᱢᱚᱜ᱾ ᱩᱱᱠᱩ ᱦᱟᱱᱛᱮ ᱠᱚᱨᱮ ᱠᱚ ᱫᱮᱡ ᱟᱠᱟᱱᱟ᱾ ᱦᱮᱸ? ᱩᱱᱠᱩ? ᱢᱟ ᱚᱠᱟ ᱥᱮᱱ ᱠᱷᱚᱱᱟᱜ ᱠᱚ ᱫᱮᱡ ᱮᱱᱟ ᱩᱱᱠᱩ ᱫᱚ? ᱠᱟᱱᱠᱷᱟ ᱦᱚᱲ ᱠᱟᱱᱟ ᱠᱚ ᱯᱟᱞᱮᱱ, ᱚᱱᱠᱟ ᱛᱮᱠᱚ ᱫᱮᱡ ᱟᱠᱟᱱᱟ᱾ ᱚᱱᱠᱟᱛᱮ᱾ ᱛᱚ ᱱᱚᱜᱼᱚ ᱱᱚᱝᱠᱟ, ᱦᱮᱸ? ᱱᱚᱰᱮ ᱦᱚᱸ᱾ ᱱᱚᱰᱮ ᱦᱚᱸ ᱥᱮ? ᱦᱮᱸ, ᱱᱚᱰᱮ ᱚᱞ ᱫᱷᱤᱨᱤ ᱢᱮᱱᱟᱜᱼᱟ, ᱚᱱᱟ ᱦᱩᱴᱩᱜ ᱴᱷᱮᱱ᱾ ᱟᱪᱪᱷᱟ, ᱛᱚ ᱱᱚᱰᱮ ᱦᱚᱸ ᱵᱚᱸᱜᱟ ᱵᱩᱨᱩ ᱦᱩᱭᱩᱜ ᱠᱟᱱᱟ, ᱪᱟᱹᱞᱩ ᱟᱠᱟᱱᱟ᱾ ᱱᱚᱜᱼᱚ ᱱᱚᱰᱮ᱾ ᱱᱚᱣᱟ ᱠᱚᱨᱮ ᱫᱚ ᱡᱟᱱᱛᱟᱲ ᱡᱚᱦᱚᱜ ᱜᱮᱢ ᱧᱮᱞ ᱫᱟᱲᱮᱭᱟᱜᱼᱟ, ᱮᱴᱟᱜ ᱡᱚᱦᱚᱜ ᱫᱚ ᱵᱟᱝ᱾ ᱯᱩᱭᱥᱟᱹ ᱠᱚ ᱧᱩᱨ ᱪᱮᱠᱚ ᱫᱟᱱᱮ᱾ ᱚᱠᱟᱨᱮ ᱚᱞ ᱫᱷᱤᱨᱤ ᱫᱚ ᱢᱮᱱᱟᱜᱼᱟ? ᱚᱸᱰᱮ ᱵᱟᱹᱲᱤᱡ ᱤᱫᱤᱭᱮᱱᱟ ᱪᱮ? ᱱᱚᱜᱼᱚ ᱱᱚᱣᱟ ᱨᱮ ᱛᱟᱦᱮᱱᱟ, ᱚᱱᱮ ᱚᱸᱰᱮ᱾ ᱟᱪᱪᱷᱟ, ᱮᱱᱠᱷᱟᱱ ᱱᱤᱛᱚᱜ ᱢᱟ ᱵᱟᱹᱱᱩᱜ ᱟᱹᱱᱤᱡ᱾ ᱦᱮᱸ? ᱧᱮᱞ ᱞᱮᱜᱮ᱾ ᱮᱱᱮᱡ ᱪᱟᱵᱟᱭᱮᱱᱟ ᱵᱟᱝ? ᱚᱱᱛᱮ ᱠᱷᱚᱱ ᱧᱮᱞᱚᱜᱼᱟ᱾ ᱱᱚᱝᱠᱟ ᱱᱚᱰᱮ ᱢᱮᱱᱟᱜᱼᱟ, ᱟᱹᱰᱤ ᱪᱮᱦᱨᱟ᱾ ᱩᱱᱤ ᱪᱮᱛᱟᱱ ᱫᱚ ᱮᱥᱮᱫ ᱜᱮᱭᱟ, ᱦᱮᱸ ᱪᱮ? ᱮᱥᱮᱫ ᱤᱧ ᱢᱮᱱᱟ, ᱱᱚᱜᱼᱚᱭ ᱪᱟᱛᱚᱢ ᱞᱮᱠᱟ ᱩᱢᱩᱞ ᱜᱮᱭᱟ᱾ ᱦᱮᱸ? ᱚᱠᱟᱨᱮ? ᱚᱸᱰᱮ ᱛᱟᱦᱮᱸ ᱠᱟᱱᱟ, ᱱᱚᱰᱮ? ᱪᱮᱫ ᱠᱚ ᱵᱤᱰᱟᱹᱣᱮᱫᱼᱟ ᱠᱚ? ᱤᱱᱟᱹ ᱛᱚᱨᱟ ᱚᱞ ᱠᱮᱢᱮᱨᱟ ᱨᱮ ᱴᱷᱤᱠᱚᱜ ᱠᱟᱱᱟ ᱥᱮ ᱵᱟᱝ? ᱦᱚᱸ, ᱪᱮᱛᱟᱱ ᱨᱮ ᱦᱮᱱᱟᱜ, ᱦᱮᱸ? ᱟᱪᱪᱷᱟ, ᱦᱟᱯᱮ ᱧᱮᱞ ᱧᱚᱜᱟ ᱵᱚᱱ ᱥᱩᱨ ᱠᱟᱛᱮ᱾ ᱚ, ᱦᱚᱸ᱾ ᱚᱸᱰᱮ ᱠᱚ ᱥᱚᱜᱮ ᱦᱚᱪᱚᱭᱟ᱾ ᱟᱪᱪᱷᱟ᱾ ᱤᱥᱟᱹ ᱠᱚ ᱪᱟᱯᱟᱫᱟ, ᱚᱱᱟ ᱤᱭᱟᱹ ᱨᱮᱠᱚ ᱥᱚᱜᱮ ᱦᱚᱪᱚᱭᱟ᱾ ᱚ, ᱚᱱᱮ ᱫᱚ? ᱚᱱᱮ, ᱚ, ᱱᱟᱥᱮᱱᱟᱜ᱾ ᱚᱱᱮ ᱚᱸᱰᱮ᱾ ᱚᱱᱮ ᱚᱸᱰᱮ ᱱᱟᱥᱮ ᱱᱟᱥᱮ ᱧᱮᱞᱚᱜ ᱠᱟᱱᱟ᱾ ᱛᱚ ᱚᱸᱰᱮ ᱫᱚ ᱵᱟᱹᱲᱤᱡ ᱠᱟᱱᱟ᱾ ᱚ, ᱧᱩᱨᱩᱜ ᱠᱟᱱᱟ᱾ ᱚ, ᱵᱟᱝ ᱜᱟᱱ ᱞᱮᱱᱟ᱾ ᱚ, ᱱᱟᱥᱮᱱᱟᱜ᱾ ᱛᱚ ᱱᱚᱜᱼᱚ ᱱᱚᱝᱠᱟ ᱚᱱᱮ ᱪᱮᱛᱟᱱ ᱨᱮ ᱢᱮᱱᱟᱜᱼᱟ᱾ ᱱᱚᱜᱼᱚ ᱱᱚᱰᱮ, ᱱᱚᱣᱟ ᱱᱚᱛᱮ ᱦᱚᱸ ᱛᱟᱦᱮᱸ ᱠᱟᱱ ᱛᱟᱦᱮᱱᱚᱜ, ᱤᱬᱤᱡ ᱪᱟᱵᱟᱭᱮᱱᱟ᱾ ᱟᱹᱰᱤ ᱫᱤᱱ ᱨᱮᱱᱟᱜ ᱠᱟᱛᱷᱟ ᱫᱚ᱾ ᱛᱚ ᱱᱤᱛᱚᱜ ᱱᱚᱜᱼᱚᱭ ᱩᱱᱟᱹᱜ ᱫᱤᱱ ᱦᱩᱭᱮᱱ ᱜᱮᱭᱟ᱾ ᱤᱱᱟᱹᱜ ᱜᱮ ᱦᱩᱭᱱᱟ ᱱᱮᱛᱟᱨ᱾ ᱵᱟᱹᱲᱤᱭᱟᱹ ᱨᱮ ᱤᱫᱤ ᱠᱮᱜᱼᱟᱭ᱾ ᱛᱤᱱᱟᱹᱜ ᱫᱷᱟᱣ ᱤᱧ ᱵᱤᱰᱟᱹᱣ ᱠᱮᱜᱼᱟ? 10 ᱛᱷᱚᱨ ᱜᱟᱱ, ᱦᱮᱸ? 10 ᱛᱷᱚᱨ ᱜᱟᱱ ᱴᱨᱟᱭ ᱠᱟᱛᱮ ᱮᱱ ᱮᱱᱟᱝ ᱛᱤᱧ ᱜᱟᱱ ᱮᱱᱟ᱾ ᱚᱸᱰᱮ ᱠᱚ ᱵᱚᱸᱜᱟᱭᱟ᱾ ᱟᱨ ᱥᱟᱨ ᱫᱚ ᱢᱤᱫ ᱫᱷᱟᱣ ᱫᱟᱹᱨᱩᱲ ᱨᱮᱜᱮ ᱟᱡᱟᱜ ᱫᱚ ᱤᱫᱤ ᱠᱮᱜᱼᱟᱭ ᱥᱮ? ᱠᱷᱚᱵᱚᱨ᱾ ᱛᱚ ᱱᱚᱰᱮ ᱟᱹᱰᱤ ᱥᱟᱸᱜᱮ ᱠᱚ ᱡᱟᱣᱨᱟ ᱜᱚᱫ ᱮᱱᱟ᱾ ᱡᱚᱛᱚ ᱜᱮ ᱫᱟᱱᱩᱭᱮᱫᱼᱟ ᱠᱚ᱾ ᱱᱚᱰᱮ ᱱᱤᱡᱮᱢ ᱫᱟᱹᱨᱩᱲᱟᱢ ᱦᱟᱸᱰᱮ ᱪᱮᱛᱟᱱ᱾ ᱟᱨ ᱚᱸᱰᱮ ᱡᱩᱫᱤ ᱥᱟᱢᱵᱟᱜ ᱠᱷᱟᱱ ᱴᱷᱤᱠ ᱜᱮᱭᱟ, ᱟᱨ ᱡᱩᱫᱤ ᱵᱟᱭ ᱥᱟᱢᱵᱟᱜ, ᱱᱚᱰᱮ ᱜᱤᱫᱽᱨᱟᱹ ᱦᱚᱯᱚᱱ ᱢᱮᱱᱟᱜ ᱠᱚᱣᱟ, ᱩᱱᱠᱩ ᱠᱚ ᱤᱫᱤᱭᱮᱫᱼᱟ ᱠᱚ᱾ ᱟᱵᱚ ᱥᱮᱱᱚᱜ ᱟᱵᱚᱱ ᱱᱚᱛᱮ ᱞᱟᱛᱟᱨ ᱥᱮᱱ᱾ ᱠᱟᱛᱷᱟ ᱱᱟᱛᱮ ᱵᱚᱱ ᱯᱟᱨᱚᱢᱚᱜᱼᱟ᱾ ᱚᱸᱰᱮ ᱟᱠᱟ ᱠᱟᱱᱟ ᱠᱚ᱾ ᱚᱸᱰᱮ ᱵᱤᱱ ᱫᱮᱡᱚᱜᱼᱟ ᱥᱮ ᱪᱮᱫ? ᱫᱟ, ᱥᱮᱱᱚᱜ ᱟᱞᱟᱝ ᱥᱮ? ᱟᱵᱚᱨᱮᱱ ᱜᱮ᱾ ᱛᱚ ᱱᱚᱜᱼᱚᱭ ᱱᱚᱰᱮ ᱱᱟᱦᱟᱜ ᱵᱚᱸᱜᱟ ᱵᱩᱨᱩ ᱦᱩᱭᱩᱜ ᱠᱟᱱᱟ, ᱱᱚᱣᱟ ᱫᱚ ᱥᱟᱦᱟ ᱨᱮ, ᱟᱨᱦᱚᱸ ᱦᱟᱱᱛᱮ ᱡᱟᱦᱟᱸ ᱨᱮ ᱡᱚᱛᱚ ᱦᱚᱲ ᱠᱚ ᱵᱚᱸᱜᱟ ᱵᱩᱨᱩᱭᱟ, ᱱᱚᱰᱮ ᱦᱚᱸ ᱡᱚᱛᱚ ᱦᱚᱲ ᱜᱮ ᱫᱚ, ᱛᱚ ᱱᱚᱰᱮ ᱱᱚᱛᱮ ᱨᱮ ᱵᱷᱤᱱᱟᱹ, ᱟᱨᱦᱚᱸ ᱦᱟᱱᱛᱮ ᱨᱮ ᱵᱷᱤᱱᱟᱹ, ᱛᱚ ᱚᱱᱠᱟ ᱠᱤᱪᱷᱩ ᱢᱮᱱᱟᱜᱼᱟ᱾ ᱥᱟᱨᱟᱜ ᱫᱷᱩᱛᱤ᱾ ᱥᱟᱨᱟᱜ ᱫᱷᱩᱛᱤ ᱛᱟᱭ, ᱫᱷᱩᱛᱤ ᱴᱷᱤᱠ ᱮᱱᱟᱭ, ᱱᱚᱰᱮ ᱡᱷᱟᱹᱞᱤ ᱠᱟᱱᱟ᱾ ᱟᱨ ᱱᱤᱛᱚᱜ ᱫᱚ ᱱᱟᱦᱟᱜ ᱱᱚᱝᱠᱟ ᱛᱮᱵᱚᱱ ᱥᱮᱱᱚᱜ ᱞᱟᱹᱜᱤᱫᱚᱜ, ᱱᱚᱝᱠᱟ ᱛᱮᱫᱚ ᱜᱟᱡᱟᱲ ᱫᱷᱟᱨᱟ ᱧᱚᱜ ᱜᱮᱭᱟ᱾ ᱠᱩᱲᱤᱫ ᱨᱟᱢᱟ ᱠᱚᱨᱮᱢ ᱡᱷᱟᱹᱞᱤᱜᱼᱟ᱾ ᱛᱚ ᱥᱟᱨ ᱢᱟᱲᱟᱝ ᱟᱠᱟᱱᱟᱭ, ᱢᱮᱛᱟᱭ ᱠᱟᱹᱱᱟᱹᱧ, "ᱫᱮᱞᱟ ᱟᱢ ᱢᱟᱲᱟᱝᱚᱜ ᱢᱮ ᱛᱟᱞᱟᱝ, ᱟᱢ ᱛᱟᱭᱚᱢ ᱛᱟᱭᱚᱢ ᱛᱮ ᱤᱧᱤᱧ ᱥᱮᱱᱚᱜ ᱟᱹᱧ᱾" ᱛᱚ ᱱᱚᱝᱠᱟ ᱛᱮᱫᱚ ᱡᱟᱹᱥᱛᱤ ᱵᱟᱠᱚ ᱦᱤᱡᱩᱜ ᱠᱟᱱᱟ, ᱟᱫᱚ ᱱᱟᱦᱟᱜ ᱟᱹᱞᱤᱧ ᱫᱚ ᱞᱚᱜᱚᱱ ᱫᱷᱟᱨᱟ ᱥᱮᱴᱮᱨᱚᱜ ᱥᱟᱱᱟᱭᱮᱫ ᱞᱤᱧᱟᱹ, ᱚᱱᱟ ᱠᱷᱟᱹᱛᱤᱨ ᱱᱚᱝᱠᱟ ᱛᱮᱞᱤᱧ ᱥᱮᱱᱚᱜ ᱠᱟᱱᱟ᱾ ᱦᱚᱨ ᱜᱮᱭᱟ ᱛᱚ? ᱦᱮᱸ, ᱪᱮ ᱱᱤᱡᱮ ᱠᱚ ᱦᱚᱨᱮᱜᱼᱟ? ᱚᱱᱠᱟ᱾ ᱟᱬᱜᱚᱱ ᱠᱟᱱᱟ ᱠᱚ᱾ ये तो बड़ा वीडियो बनेगा रे बाबा। गंजी सब खोलना पड़ गया मेरे को। पसीना से। और ये है जगह। हम तो सोच रहे खत्म हो गया यहाँ पर, और ये है। ᱫᱮᱞᱟ, ᱟᱵᱚᱣᱟᱜ ᱯᱟᱹᱲᱤ ᱯᱤᱫᱷᱟᱹᱞ᱾ ᱦᱳᱭ᱾ ᱟᱨ ᱱᱚᱰᱮ ᱫᱚ ᱡᱟᱹᱱᱩᱢ ᱢᱮᱱᱟᱜᱼᱟ, ᱠᱩᱲᱤᱫ ᱠᱟᱴᱟ ᱡᱟᱹᱱᱩᱢ᱾ ᱛᱚ ᱱᱚᱜᱼᱚ ᱱᱚᱝᱠᱟ ᱠᱟᱛᱮ ᱯᱟᱨᱚᱢ ᱯᱟᱲᱟᱣ ᱠᱟᱱᱟ᱾ ᱱᱚᱰᱮ ᱫᱚ ᱯᱟᱠᱲᱟ ᱵᱟᱵᱟᱭ ᱢᱮᱱᱮᱫᱼᱟ, ᱡᱟᱦᱟᱸ ᱠᱚ ᱟᱯᱮ ᱯᱮ ᱯᱟᱯ ᱟᱠᱟᱜᱼᱟ, ᱛᱚ ᱚᱱᱟ ᱠᱚ ᱠᱷᱚᱸᱰᱚᱨᱚᱜᱼᱟ᱾ ᱛᱚ ᱚᱱᱟ ᱠᱷᱟᱹᱛᱤᱨ ᱱᱚᱝᱠᱟ ᱠᱟᱛᱮ ᱯᱟᱨᱚᱢ ᱦᱚᱪᱚᱭᱮᱫ ᱵᱚᱱᱟᱭ᱾ ᱱᱚᱰᱮᱱᱟᱜ ᱨᱟᱥᱛᱟ᱾ ᱢᱚᱴᱟ ᱦᱚᱲ ᱫᱚ ᱮᱰᱮᱫᱚᱜᱼᱟ᱾ ᱥᱮ ᱱᱚᱰᱮ ᱪᱮᱫ ᱞᱮᱠᱟᱧ ᱯᱟᱨᱚᱢᱚᱜᱼᱟ? ᱦᱮᱸ? ᱱᱚᱜᱼᱚᱭ, ᱱᱚᱜᱼᱚ ᱱᱚᱝᱠᱟ ᱨᱟᱥᱛᱟ ᱛᱮ ᱫᱷᱤᱨᱤ᱾ ᱛᱚ ᱱᱚᱜᱼᱚ ᱱᱚᱝᱠᱟ ᱢᱮᱱᱟᱜᱼᱟ᱾ ᱚᱠᱟ ᱞᱮᱠᱟᱢ ᱯᱟᱨᱚᱢᱮᱱᱟ? ᱡᱟᱣ ᱦᱚᱸ ᱠᱚᱥᱴᱚ ᱦᱩᱭᱮᱱᱟ, ᱛᱚ ᱠᱚᱥᱴᱚ ᱠᱟᱛᱮ ᱦᱚᱸ ᱨᱟᱠᱟᱵ ᱮᱱᱟ ᱵᱚᱱ᱾ ᱠᱚᱥᱴᱚ ᱧᱚᱜ ᱞᱮᱠᱷᱟᱱᱮᱢ ᱡᱚᱛᱚ ᱡᱤᱱᱤᱥ ᱜᱮ ᱫᱟᱲᱮᱭᱟᱜ ᱜᱮᱭᱟᱢ᱾ ᱛᱚ ᱚᱱᱠᱟ ᱜᱮ ᱱᱟᱦᱟᱜ ᱟᱵᱚ ᱦᱚᱸ ᱟᱹᱰᱤ ᱢᱩᱥᱠᱤᱞ ᱛᱮ ᱵᱟᱪᱚ ᱵᱟᱹᱵᱩ ᱦᱚᱸ ᱱᱚᱛᱮ ᱨᱮ ᱵᱟᱹᱵᱩ ᱛᱟᱠᱚ ᱯᱩᱨᱟᱹ ᱯᱷᱳᱴᱳᱜᱨᱟᱯᱷᱤ, ᱯᱷᱳᱴᱳ ᱠᱚ ᱨᱟᱠᱟᱵ ᱞᱟᱹᱜᱤᱫᱚᱜ᱾ ᱟᱹᱰᱤ ᱫᱟᱲᱟᱝ᱾ ᱮᱦᱚᱵ ᱠᱮᱜᱼᱟ ᱠᱚ ᱯᱟᱞᱮᱱ ᱰᱨᱟᱢᱟ ᱫᱩᱢᱦᱟᱹ ᱟᱹᱛᱩ ᱨᱮ᱾ ᱟᱨ ᱱᱚᱰᱮ ᱪᱮᱛᱟᱱ ᱨᱮ, ᱱᱚᱰᱮ ᱦᱚᱸ ᱵᱚᱸᱜᱟ ᱵᱩᱨᱩ ᱦᱩᱭᱩᱜ ᱠᱟᱱᱟ᱾ ᱚᱱᱠᱟ ᱛᱮᱜᱮ᱾ ᱟᱨᱦᱚᱸ ᱦᱟᱱᱮ ᱦᱟᱸᱰᱮ ᱠᱚ ᱫᱚᱱᱮᱫ ᱫᱚ᱾ ᱪᱮᱛᱟᱱ ᱩᱛᱟᱹᱨ ᱨᱮ ᱟᱨᱦᱚᱸ ᱦᱟᱱᱛᱮ ᱢᱮᱱᱟᱜ ᱜᱮᱭᱟ᱾ ᱱᱚᱜᱼᱚ ᱱᱚᱝᱠᱟᱛᱮ ᱯᱟᱨᱚᱢ ᱯᱟᱲᱟᱜ ᱟᱨᱦᱚᱸ᱾ ᱱᱚᱰᱮ ᱵᱚᱱ ᱯᱟᱨᱚᱢᱚᱜᱼᱟ, ᱛᱚᱵᱮ ᱮᱱᱟᱝ ᱥᱮᱴᱮᱨᱚᱜᱼᱟ ᱵᱚᱱ᱾ ᱟᱨ ᱱᱚᱜᱼᱚ ᱱᱚᱰᱮ, ᱱᱚᱜᱼᱚ ᱱᱚᱝᱠᱟᱛᱮ ᱯᱟᱨᱚᱢ ᱦᱩᱭᱩᱜ ᱠᱟᱱᱟ᱾ ᱱᱚᱜᱼᱚ ᱱᱚᱰᱮ ᱢᱤᱫᱴᱤᱡ ᱨᱟᱥᱛᱟ ᱢᱮᱱᱟᱜᱼᱟ, ᱟᱨ ᱱᱚᱜᱼᱚ ᱱᱚᱰᱮ ᱢᱤᱫᱴᱤᱡ᱾ ᱱᱚᱰᱮ ᱫᱚ ᱡᱟᱹᱥᱛᱤ ᱢᱚᱴᱟ ᱦᱚᱲ ᱫᱚ ᱵᱟᱢ ᱯᱟᱨᱚᱢ ᱫᱟᱲᱮᱭᱟᱜᱼᱟ᱾ ᱫᱮᱞᱟ, ᱟᱬᱜᱚᱱ ᱢᱮ᱾ ᱫᱮᱞᱟ ᱵᱤᱴᱤ, ᱟᱵᱚ ᱦᱚᱸ ᱚᱸᱰᱮ ᱵᱚᱱ ᱯᱟᱨᱚᱢᱚᱜ ᱠᱟᱱᱟ ᱪᱮ ᱱᱟᱭ ᱱᱟᱛᱮ? ᱫᱮᱞᱟ ᱵᱚᱱ᱾ ᱱᱚᱰᱮ ᱟᱞᱟᱝ ᱫᱚᱞᱟᱝ ᱯᱟᱨᱚᱢ ᱵᱤᱰᱟᱹᱜᱼᱟ᱾ ᱡᱩᱫᱤ ᱱᱟᱦᱟᱜ ᱢᱚᱴᱟ ᱡᱟᱹᱥᱛᱤᱭᱮᱱᱟ ᱱᱟᱦᱟᱜ, ᱮᱱᱠᱷᱟᱱ ᱦᱟᱸᱜ ᱵᱟᱞᱟᱝ ᱯᱟᱨᱚᱢ ᱠᱮᱭᱟ᱾ ᱱᱤᱭᱟᱹ ᱵᱤᱴᱤ ᱜᱤᱫᱽᱨᱟᱹ ᱫᱚ ᱱᱟᱦᱟᱜ ᱡᱟᱦᱟᱸ ᱛᱤᱥ ᱞᱟᱹᱭᱟᱭ ᱯᱮ, "ᱦᱩᱰᱤᱧ ᱦᱩᱰᱤᱧ ᱡᱚᱦᱚᱜ ᱦᱮᱵᱮ ᱠᱟᱛᱮ ᱞᱮ ᱨᱟᱠᱟᱵ ᱟᱠᱟᱫ ᱢᱮᱭᱟ" ᱱᱟᱦᱟᱜ ᱢᱮᱛᱟᱭ ᱯᱮ᱾ ᱚᱱᱟ ᱞᱟᱹᱭ ᱦᱚᱸ ᱵᱟᱭ ᱯᱟᱲᱟᱜᱼᱟ᱾ ᱦᱮᱸ? ᱟᱨ ᱵᱟᱭ ᱴᱷᱤᱠᱟᱹᱭᱟ, ᱟᱡ ᱛᱮ ᱱᱤᱛᱚᱝ ᱴᱷᱤᱠᱟᱹᱭᱟ᱾ ᱦᱟᱭᱵᱨᱤᱰ ᱜᱤᱫᱽᱨᱟᱹ ᱠᱟᱱᱟ ᱠᱚ, ᱪᱚᱞᱚ᱾ ᱱᱮ ᱱᱤᱱᱟᱹᱜ ᱦᱩᱰᱤᱧ ᱨᱟᱥᱛᱟ, ᱦᱟᱯᱮ ᱛᱤᱱᱟᱹᱜ ᱤᱧ ᱢᱚᱴᱟᱦᱟ ᱛᱟᱵᱚᱱ᱾ ᱜᱟᱸᱰᱮ, ᱜᱟᱸᱰᱮ᱾ ᱜᱟᱸᱰᱮ, ᱦᱟᱯᱮ, ᱦᱟᱯᱮ᱾ ᱪᱚᱞᱚ, ᱯᱟᱨᱚᱢ ᱦᱩᱭ ᱟᱠᱟᱱᱟ, ᱪᱚᱞᱚ᱾ ᱡᱟᱦᱳ, ᱵᱟᱡᱟᱨ ᱨᱮ ᱛᱟᱦᱮᱸ ᱛᱮ ᱩᱱᱟᱹᱜ ᱫᱚ ᱵᱟᱹᱧ ᱢᱚᱴᱟᱜᱼᱟ, ᱦᱮᱸ ᱪᱮ? ᱦᱮᱸ? ᱦᱮᱸ᱾ ᱴᱷᱤᱠ ᱜᱮ ᱥᱟᱵ᱾ ᱱᱚᱰᱮ ᱠᱚ ᱯᱟᱨᱚᱢᱚᱜ ᱠᱟᱱᱟ, ᱨᱮᱰᱮᱫ ᱯᱟᱨᱚᱢ, ᱡᱟᱦᱟᱸᱭ ᱱᱟᱜ ᱯᱟᱯ ᱠᱟᱜᱼᱟ, ᱩᱱᱤ ᱫᱚ ᱵᱟᱭ ᱯᱟᱨᱚᱢ ᱫᱟᱲᱮᱭᱟᱜᱼᱟ ᱠᱚ ᱢᱮᱱᱮᱫᱼᱟ᱾ ᱟᱨ ᱡᱟᱦᱟᱸᱭ ᱵᱟᱭ ᱯᱟᱯ ᱠᱟᱜᱼᱟ, ᱩᱱᱤ ᱫᱚ ᱟᱨ ᱦᱟᱯᱮ ᱠᱷᱚᱱᱟᱜ ᱦᱚᱸ ᱟᱨ ᱡᱟᱭᱜᱟ ᱵᱟᱝ ᱦᱩᱭᱩᱜᱼᱟ, ᱦᱟᱯᱮ, ᱦᱳᱭ᱾ ᱢᱤᱫ ᱱᱚᱰᱮᱠ᱾ ᱟᱨ ᱩᱱᱠᱩ ᱠᱚ ᱞᱟᱭᱤᱱ ᱟᱠᱟᱱᱟ ᱢᱟᱲᱟᱝ ᱥᱮᱫ ᱠᱷᱚᱱᱟᱜ᱾ ᱦᱟᱯᱮ ᱵᱤᱴᱤ, ᱚᱰᱚᱠ ᱞᱮᱱ ᱥᱮ᱾ ᱪᱮᱫ ᱞᱮᱠᱟᱧ ᱯᱟᱨᱚᱢᱚᱜᱼᱟ ᱚᱱᱠᱟ ᱥᱮᱫ ᱫᱚ? ᱱᱚᱛᱮᱧ ᱥᱟᱭᱤᱰ ᱨᱮ ᱯᱟᱲᱟᱜᱼᱟ᱾ ᱜᱟᱸᱰᱮ ᱜᱟᱸᱰᱮ ᱛᱮ ᱵᱟᱠᱷᱟᱱ ᱵᱟᱝ ᱯᱟᱨᱚᱢᱚᱜᱼᱟ᱾ ᱥᱤᱫᱷᱟᱹ ᱛᱮᱫᱚ ᱦᱳᱭ᱾ ᱵᱟᱹᱲᱤᱭᱟᱹ ᱨᱮ᱾ ᱚᱠᱟ ᱥᱮᱱ? ᱚᱠᱟ ᱥᱮᱱ? ᱱᱚᱛᱮ? ᱟᱨ ᱱᱤᱛᱚᱝ ᱫᱚ ᱱᱚᱜᱼᱚᱭ ᱯᱩᱨᱟᱹ ᱪᱮᱛᱟᱱ ᱩᱛᱟᱹᱨ ᱵᱚᱱ ᱫᱮᱡ ᱮᱱᱟ᱾ ᱟᱨ ᱱᱚᱛᱮ ᱠᱷᱚᱱᱟᱜ ᱧᱮᱞ ᱫᱟᱲᱮᱭᱟᱜ ᱠᱟᱱ ᱜᱮᱭᱟ ᱵᱚᱱ, ᱯᱩᱨᱟᱹ ᱟᱬᱜᱚᱱ ᱞᱟᱹᱜᱤᱫ ᱦᱚᱸᱠᱚ ᱞᱟᱭᱤᱱ ᱟᱠᱟᱱᱟ ᱟᱨ ᱨᱟᱠᱟᱵ ᱞᱟᱹᱜᱤᱫ, ᱱᱩᱠᱩ ᱫᱚ ᱟᱬᱜᱚᱱ ᱞᱟᱹᱜᱤᱫ᱾ ᱟᱨ ᱨᱟᱠᱟᱵ ᱠᱟᱱᱟ ᱠᱚ ᱟᱫᱷᱟ ᱱᱚᱜᱼᱚᱭ ᱱᱚᱛᱮ ᱠᱷᱚᱱᱟᱜ᱾ ᱟᱵᱚ ᱫᱚ ᱱᱚᱛᱮ ᱠᱷᱚᱱᱟᱜ ᱵᱚᱱ ᱨᱟᱠᱟᱵ ᱮᱱᱟ᱾ ᱟᱨ ᱱᱚᱜᱼᱚ ᱱᱚᱝᱠᱟ ᱠᱤᱪᱷᱤ ᱢᱮᱱᱟᱜᱼᱟ᱾ ᱛᱚ ᱱᱚᱛᱮ ᱥᱮᱱ ᱞᱮᱱ ᱜᱮᱵᱚᱱ, ᱱᱚᱛᱮ ᱠᱷᱚᱱᱟᱜ ᱵᱚᱱ ᱧᱮᱞ ᱞᱮᱜᱮ ᱱᱟᱦᱟᱜ ᱪᱮᱫ ᱞᱮᱠᱟ ᱧᱮᱞᱚᱜ ᱠᱟᱱᱟ᱾ ᱫᱮᱞᱟ, ᱚᱠᱟ ᱥᱮᱫ? ᱫᱮᱞᱟ, ᱟᱬᱜᱚᱱ ᱢᱮ ᱛᱟᱞᱟᱝ᱾ ᱜᱚᱴᱟ ᱠᱚ ᱚᱞᱟ ᱱᱚᱣᱟ ᱫᱚ᱾ ᱞᱚᱥ ᱧᱚᱜ ᱟᱠᱟᱫ ᱠᱚ ᱚᱠᱚᱭ ᱠᱚᱪᱚᱝ᱾ ᱦᱮᱸ? ᱞᱩᱜᱩᱥ ᱜᱮᱭᱟ? ᱚᱦᱚ᱾ ᱛᱚ, ᱱᱚᱛᱮ ᱥᱟᱢᱱᱟ ᱥᱮᱱ ᱵᱚᱱ ᱦᱮᱡ ᱮᱱᱟ᱾ ᱱᱚᱣᱟ ᱫᱚ ᱥᱟᱢᱱᱟ ᱩᱛᱟᱹᱨ, ᱟᱨ ᱮᱱᱟᱝ ᱡᱟᱦᱟᱸ ᱥᱮᱱ ᱦᱟᱱᱛᱮ ᱵᱚᱱ ᱨᱟᱠᱟᱵ ᱮᱱᱟ, ᱚᱱᱛᱮ ᱫᱚ ᱯᱟᱹᱪᱷᱞᱟᱹ᱾ ᱛᱚ, ᱱᱚᱜᱼᱚ ᱱᱚᱝᱠᱟ ᱧᱮᱞᱚᱜ ᱠᱟᱱᱟ ᱛᱟᱵᱚᱱ, ᱧᱮᱞ ᱧᱚᱜ ᱪᱮᱫ ᱵᱚᱱᱟᱞᱤᱧ᱾ ᱛᱚ, ᱱᱚᱜᱼᱚᱭ ᱞᱟᱹᱴᱩ ᱞᱟᱹᱴᱩ ᱫᱷᱤᱨᱤ᱾ ᱱᱚᱜᱼᱚᱭ ᱦᱟᱯᱮ᱾ ᱱᱚᱝᱠᱟ ᱛᱮ ᱦᱚᱨ ᱢᱮᱱᱟᱜᱼᱟ ᱠᱤ? ᱵᱟᱝ ᱪᱮ? ᱢᱮᱱᱟᱜᱼᱟ? ᱦᱚᱸ, ᱱᱚᱜᱼᱚ ᱱᱚᱝᱠᱟ ᱢᱮᱱᱟᱜᱼᱟ᱾ ᱦᱩᱴᱩᱵ ᱦᱩᱴᱩᱵ ᱟᱨ ᱱᱚᱝᱠᱟ ᱛᱮ᱾ ᱟᱪᱪᱷᱟ, ᱡᱟᱦᱟᱸ ᱨᱮ ᱵᱚᱸᱜᱟᱭᱟ ᱠᱚ ᱚᱸᱰᱮ ᱫᱚ? ᱚᱸᱰᱮ ᱚᱰᱚᱠᱟ᱾ ᱚᱸᱰᱮ ᱚᱰᱚᱠᱟ ᱱᱚᱝᱠᱟ ᱛᱮ? ᱟᱪᱪᱷᱟ᱾ ᱛᱚ, ᱱᱚᱛᱮ ᱠᱷᱚᱱᱟᱜ ᱱᱚᱜᱼᱚ ᱱᱚᱝᱠᱟ ᱧᱮᱞᱚᱜ ᱠᱟᱱᱟ ᱛᱟᱵᱚᱱ᱾ ᱱᱚᱣᱟ ᱫᱚ ᱱᱟᱦᱟᱜ ᱡᱟᱦᱟᱸᱭ ᱜᱮ ᱚᱱᱛᱮ ᱦᱚᱨ ᱥᱮᱱ ᱠᱷᱚᱱᱟᱜ ᱵᱚᱱ ᱦᱤᱡᱩᱜ ᱥᱮᱱᱟ, ᱱᱚᱣᱟ ᱢᱟᱲᱟᱝ ᱧᱮᱞ ᱧᱟᱢᱚᱜᱼᱟ, ᱛᱟᱨᱯᱚᱨᱮ ᱦᱟᱱᱛᱮ ᱯᱟᱹᱪᱷᱞᱟᱹ ᱥᱮᱱ ᱫᱚ ᱥᱟᱢᱱᱟ ᱩᱛᱟᱹᱨ᱾ ᱟᱨ ᱱᱤᱛᱚᱝ ᱵᱚᱱ ᱧᱮᱞ ᱫᱟᱲᱮᱭᱟᱠᱚ ᱠᱟᱱ ᱜᱮᱭᱟ, ᱱᱚᱜᱼᱚᱭ ᱯᱩᱨᱟᱹ ᱦᱤᱡᱩᱜ ᱠᱟᱱᱟ ᱠᱚ᱾ ᱱᱚᱜᱼᱚᱭ ᱟᱵᱚ ᱮᱱᱟᱝ ᱩᱱᱟᱹᱜ ᱟᱬᱜᱟᱛ ᱠᱷᱚᱱᱟᱜ ᱫᱮᱡᱚᱜ ᱵᱚᱱ ᱮᱦᱚᱵ ᱟᱠᱟᱫ, ᱛᱚ ᱱᱤᱛᱚᱝ ᱮᱱᱟᱝ ᱱᱟᱦᱟᱜ ᱱᱚᱰᱮ ᱵᱚᱱ ᱥᱮᱴᱮᱨ ᱮᱱᱟ᱾ ᱟᱨ ᱩᱱᱠᱩ ᱪᱮᱫ ᱞᱮᱠᱟ ᱠᱚ ᱫᱚᱱᱮᱜᱼᱟ? ᱩᱱᱠᱩ ᱠᱚ ᱱᱚᱜᱼᱚᱭ ᱱᱚᱰᱮ᱾ ᱱᱩᱠᱩ ᱫᱚ, ᱚᱦᱚ, ᱜᱤᱫᱽᱨᱟᱹ᱾ ᱚ, ᱱᱟᱜᱼᱟ ᱱᱟᱛᱮ ᱠᱷᱚᱱᱟᱜ ᱠᱚ ᱯᱟᱨᱚᱢᱚᱜ ᱠᱟᱱᱟ ᱱᱩᱠᱩ᱾ ᱩᱱᱠᱩ ᱜᱤᱫᱽᱨᱟᱹ ᱦᱚᱯᱚᱱ᱾ ᱦᱟᱯᱮ, ᱚᱸᱰᱮ ᱠᱚ, ᱚᱱᱮ ᱚᱱᱠᱟ ᱢᱮᱱᱟᱜᱼᱟ, ᱱᱚᱜᱼᱚᱭ᱾ ᱦᱚᱸ᱾ ᱚ, ᱦᱟᱱᱛᱮ ᱨᱮᱠᱷᱟᱱ ᱟᱹᱰᱤ ᱩᱱᱠᱩ᱾ ᱚ, ᱚᱱᱟ ᱪᱮᱛᱟᱱ ᱪᱮᱛᱟᱱ ᱛᱮ ᱚᱱᱠᱟ ᱠᱚ ᱫᱚᱱᱮᱜᱼᱟ ᱱᱩᱠᱩ᱾ ᱚᱱᱮ ᱚᱱᱠᱟ ᱠᱚ ᱟᱬᱜᱚᱱ ᱠᱟᱱᱟ ᱠᱚ᱾ ᱟᱨ ᱱᱚᱜᱼᱚ ᱱᱚᱝᱠᱟᱛᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱱᱚᱝᱠᱟ ᱛᱮᱜᱮ ᱱᱟᱦᱟᱜ ᱚᱱᱟ ᱡᱟᱦᱟᱸ ᱮᱱᱟᱝ ᱞᱟᱛᱟᱨ ᱥᱮᱱ ᱠᱷᱚᱱᱟᱜ ᱵᱚᱱ ᱧᱮᱞ ᱠᱮᱜᱼᱟ, ᱚᱸᱰᱮ ᱯᱟᱦᱪᱚ ᱠᱚ ᱵᱮᱱᱟᱣ ᱟᱠᱟᱜᱼᱟ᱾ ᱛᱚ ᱚᱱᱠᱟᱛᱮ ᱱᱚᱛᱮ ᱨᱟᱠᱟᱵᱼᱟ᱾ ᱚᱠᱟ ᱦᱩᱴᱩᱵ ᱪᱚ ᱱᱚᱰᱮ ᱟᱹᱰᱤ ᱜᱟᱱ ᱦᱩᱴᱩᱵ ᱢᱮᱱᱟᱜᱼᱟ, ᱟᱫᱚ ᱱᱟᱦᱟᱜ ᱵᱟᱹᱧ ᱴᱷᱤᱠᱟᱹ ᱫᱟᱲᱮᱭᱟᱜ ᱠᱟᱱᱟ ᱱᱚᱛᱮ ᱠᱷᱚᱱᱟᱜ᱾ ᱛᱚ ᱚᱸᱰᱮ ᱵᱚᱸᱜᱟ ᱵᱩᱨᱩ ᱫᱚ, ᱟᱨ ᱱᱚᱣᱟ ᱫᱚ ᱱᱟᱦᱟᱜ ᱯᱩᱨᱟᱹ ᱪᱮᱛᱟᱱ ᱩᱛᱟᱹᱨ ᱵᱚᱱ ᱫᱮᱡ ᱟᱠᱟᱱᱟ᱾ ᱱᱚᱜᱼᱚᱭ᱾ ᱥᱟᱵ ᱫᱚ ᱮᱱᱟᱱ ᱨᱮ ᱚᱱᱠᱟᱭ ᱯᱷᱩᱴᱯᱟᱴ ᱮ ᱫᱷᱩᱛᱤ ᱴᱷᱤᱠ ᱟᱠᱟᱱᱟ, ᱚᱱᱠᱟ ᱜᱮ ᱢᱮᱱᱟᱭᱟ᱾ ᱩᱱᱠᱩ ᱟᱭᱳ ᱦᱚᱲ ᱛᱟᱠᱚ ᱠᱚ ᱨᱟᱠᱟᱵ ᱟᱠᱟᱱᱟ, ᱵᱟᱵᱟ ᱦᱚᱲ ᱛᱟᱠᱚ ᱠᱚ, ᱡᱚᱛᱚ ᱜᱤᱫᱽᱨᱟᱹ ᱯᱤᱫᱽᱨᱟᱹ, ᱦᱟᱲᱟᱢ ᱵᱩᱰᱷᱤ, ᱡᱚᱛᱚ᱾ ᱛᱮᱦᱮᱧ ᱫᱚ ᱟᱨ ᱛᱮᱦᱮᱧ ᱜᱮᱠᱚ ᱨᱟᱠᱟᱵ ᱦᱚᱪᱚᱜᱼᱟ, ᱡᱚᱛᱚ ᱫᱤᱱ ᱢᱟ ᱵᱟᱝᱟ, ᱠᱷᱟᱹᱞᱤ ᱡᱟᱱᱛᱟᱲ ᱡᱚᱦᱚᱜ ᱜᱮ, ᱦᱚᱞᱟ, ᱛᱮᱦᱮᱧ, ᱜᱟᱯᱟ᱾ ᱛᱮᱦᱮᱧ, ᱜᱟᱯᱟ᱾ ᱦᱚᱸ, ᱛᱚ ᱚᱱᱟᱛᱮ ᱱᱟᱦᱟᱜ ᱛᱮᱦᱮᱧ ᱫᱚ ᱯᱚᱨᱮ ᱫᱚᱠᱚ ᱵᱚᱱᱫ, ᱜᱟᱯᱟ ᱦᱟᱹᱨᱤᱡ ᱜᱮ᱾ ᱡᱟᱱᱛᱟᱲ ᱫᱚ ᱚᱱᱟ ᱠᱷᱟᱹᱛᱤᱨ ᱡᱟᱦᱟᱸ ᱜᱮ ᱡᱟᱱᱛᱟᱲ ᱧᱮᱞ ᱠᱚ ᱦᱤᱡᱩᱜᱼᱟ, ᱡᱚᱛᱚ ᱜᱮᱠᱚ ᱫᱮᱡ ᱧᱚᱜᱚᱜᱼᱟ ᱤᱱᱟᱹ ᱤᱫᱤ ᱛᱮ, ᱦᱮᱸ ᱥᱮ᱾ ᱮᱠᱞᱟ ᱡᱚᱜ ᱢᱟ ᱵᱟᱠᱚ ᱫᱮᱡ ᱦᱚᱪᱚᱜᱼᱟ, ᱟᱨ ᱱᱚᱝᱠᱟ ᱡᱚᱜ ᱜᱮ ᱨᱟᱹᱥᱠᱟᱹ ᱵᱩᱡᱷᱟᱹᱜᱼᱟ᱾ ᱵᱩᱨᱩ ᱠᱚ ᱫᱮᱡ ᱟᱠᱟᱱ ᱛᱮ᱾ ᱵᱩᱨᱩ ᱟᱫᱷᱟᱱ ᱵᱩᱨᱩ ᱨᱮ ᱢᱮᱱᱟᱜ ᱠᱚᱣᱟ, ᱟᱫᱷᱟᱱ ᱞᱟᱛᱟᱨ ᱨᱮ ᱢᱮᱱᱟᱜ ᱠᱚᱣᱟ, ᱟᱫᱷᱟᱱ ᱦᱤᱡᱩᱜ ᱨᱮᱜᱮ ᱢᱮᱱᱟᱜ ᱠᱚᱣᱟ᱾ ᱮᱱᱠᱷᱟᱱ ᱚᱠᱟᱨᱮ ᱵᱷᱤᱲᱮᱢ ᱵᱩᱡᱷᱟᱹᱣᱟ? ᱱᱚᱛᱮ ᱚᱱᱠᱟ ᱛᱮᱵᱚᱱ ᱫᱟᱬᱟ ᱯᱩᱨᱟᱹᱣ ᱞᱮᱜᱮ, ᱟᱫᱚ ᱟᱬᱜᱚᱱᱟᱵᱚᱱ ᱟᱵᱚ ᱦᱚᱸ᱾ ᱚᱱᱠᱟ ᱯᱟᱨᱚᱢᱚᱜ ᱠᱟᱱᱟ ᱠᱚ᱾ ᱯᱩᱨᱟᱹ ᱱᱤᱛᱚᱝ ᱫᱚ ᱜᱚᱴᱟ ᱦᱚᱲ ᱠᱚ ᱯᱟᱥᱱᱟᱣ, ᱢᱟᱱᱮ ᱫᱮᱡ ᱵᱟᱲᱟᱭᱮᱱᱟ ᱠᱚ ᱜᱚᱴᱟ ᱜᱮ ᱦᱚᱲ ᱜᱮ᱾ ᱮᱱᱟᱱ ᱫᱚ ᱱᱩᱱᱟᱹᱜ ᱵᱷᱤᱲ ᱵᱟᱝ ᱵᱩᱡᱷᱟᱹᱜ ᱠᱟᱱ ᱛᱟᱦᱮᱱᱚᱜ᱾ ᱫᱟᱨᱮ ᱨᱮ ᱟᱠᱟ ᱠᱟᱛᱮ᱾ ᱟᱨ ᱟᱬᱜᱚ ᱨᱩᱣᱟᱹᱲ ᱡᱚᱦᱚᱜ ᱟᱹᱰᱤ ᱵᱚᱛᱚᱨ ᱦᱚᱸ ᱵᱩᱡᱷᱟᱹᱜ ᱠᱟᱱᱟ, ᱢᱚᱡᱟ ᱦᱚᱸ ᱵᱩᱡᱷᱟᱹᱜ ᱠᱟᱱᱟ᱾ ᱛᱚ ᱧᱮᱞ ᱧᱚᱜ ᱪᱮᱫ ᱵᱚᱞᱮ ᱪᱮᱫ ᱞᱮᱠᱟ ᱞᱮ ᱟᱬᱜᱚᱭᱮᱱᱟ᱾ ᱱᱚᱛᱮ ᱫᱚ ᱯᱩᱨᱟᱹ ᱜᱩᱢᱯᱷᱟ ᱜᱮᱭᱟ᱾ ᱟᱨ ᱥᱟᱨ ᱱᱩᱭ ᱟᱬᱜᱚᱱ ᱠᱟᱱᱟᱭ ᱟᱨ ᱤᱧ ᱦᱚᱧ ᱟᱬᱜᱚᱱᱟ᱾ ᱪᱮᱛᱟᱱ ᱱᱚᱣᱟ ᱥᱤᱠᱷᱟᱴ ᱱᱟᱹᱲᱤ ᱟᱨ ᱚᱱᱟ ᱜᱟᱰᱟ ᱛᱤᱨᱤᱞ ᱠᱟᱱᱟ᱾ ᱛᱚ ᱱᱚᱣᱟ ᱱᱟᱹᱲᱤ ᱱᱟᱹᱲᱤ ᱛᱮ ᱟᱬᱜᱚ ᱦᱩᱭᱮᱱᱟ ᱱᱚᱜᱼᱚ ᱱᱚᱝᱠᱟ᱾ ᱟᱨ ᱱᱟᱛᱮ ᱱᱟᱜ ᱚᱠᱟ ᱥᱮᱫ ᱞᱤᱧ ᱥᱮᱱᱚᱜ ᱠᱟᱱᱟ ᱟᱯᱮ᱾ ᱱᱩᱠᱩ ᱤᱧ ᱫᱚ ᱡᱟᱭᱜᱟ ᱢᱮᱱᱟᱜᱼᱟ? ᱵᱟᱹᱱᱩᱜ ᱟᱹᱱᱤᱡ᱾ ᱩᱱᱤ ᱚᱠᱟ ᱨᱮ ᱜᱟᱹᱰᱤ ᱯᱟᱨᱚᱢ ᱮᱱᱟ? ᱩᱱᱤ ᱚᱠᱟᱨᱮ ᱵᱚᱞᱚᱭᱮᱱᱟ? ᱮᱱᱛᱮ ᱫᱚ ᱵᱟᱝ᱾ ᱦᱮᱸ? ᱟᱪᱪᱷᱟ᱾ ᱟᱨᱮ ᱨᱟᱥᱛᱟ᱾ ᱚᱦᱚ᱾ ᱩᱱᱤ ᱯᱟᱨᱚᱢ ᱮᱱᱟ᱾ ᱦᱮᱸ? ᱟᱹᱰᱤ ᱯᱟᱨᱚᱢ ᱮᱱᱟ᱾ ᱤᱧ ᱨᱮᱰᱤ ᱫᱚᱧ ᱯᱟᱪᱷᱮ᱾ ᱤᱧ ᱨᱮᱰᱤ ᱫᱚᱧ ᱯᱟᱪᱷᱮ᱾ ᱯᱟᱨᱚᱢ, ᱯᱟᱨᱚᱢ᱾ ᱦᱮᱸ? ᱤᱧ ᱪᱟᱞᱟᱜ ᱠᱟᱹᱱᱟᱹᱧ ᱛᱚᱵᱮ, ᱦᱮᱸ? ᱤᱧ ᱫᱚ ᱱᱚᱝᱠᱟ ᱛᱤᱧ ᱯᱟᱨᱚᱢᱚᱜᱼᱟ ᱦᱟᱯᱮ᱾ ᱱᱚᱰᱮ᱾ ᱟᱢ ᱚᱱᱠᱟ ᱛᱮ ᱯᱟᱨᱚᱢ ᱛᱟᱢ, ᱦᱮᱸ? ᱚᱸᱰᱮ ᱯᱟᱨᱚᱢᱚᱜ ᱞᱟᱹᱜᱤᱫ ᱜᱩᱢᱯᱷᱟ ᱨᱮ᱾ ᱵᱮᱥ ᱞᱮᱠᱟ᱾ ᱱᱚᱝᱠᱟ ᱛᱤᱧ ᱪᱟᱞᱟᱜ ᱠᱟᱱᱟ, ᱱᱚᱝᱠᱟ ᱛᱮ᱾ ᱪᱮ ᱚᱱᱠᱟ ᱛᱮᱜᱤᱧ ᱪᱟᱞᱟᱜᱼᱟ? ᱱᱩᱭ ᱛᱚᱨᱟ᱾ ᱱᱟ, ᱱᱟ, ᱵᱮᱜᱽ ᱤᱫᱤ ᱢᱮᱥᱮ᱾ Bag, bag, bag. ᱪᱟᱞᱟᱣ ᱦᱩᱭᱩᱜᱼᱟ ᱱᱚᱝᱠᱟᱛᱮ᱾ ᱦᱟᱯᱮ ᱱᱟ, ᱢᱳᱵᱟᱭᱤᱞ ᱤᱫᱤ ᱢᱮ, ᱢᱳᱵᱟᱭᱤᱞ᱾ ᱢᱳᱵᱟᱭᱤᱞ ᱥᱟᱵ ᱛᱚᱨᱟᱭ ᱢᱮ, ᱢᱳᱵᱟᱭᱤᱞ᱾ उधर पानी है नीचे। ᱦᱮᱸ? ᱦᱟᱸᱰᱮ ᱞᱟᱛᱟᱨ ᱥᱮᱫ ᱫᱟᱜ ᱢᱮᱱᱟᱜᱼᱟ ᱥᱮ ᱪᱮᱫ? ᱦᱚᱸ, ᱛᱟᱦᱮᱸ ᱦᱚᱪᱚ᱾ ᱦᱚᱸ, ᱫᱮᱞᱟ᱾ ᱥᱟᱨᱮ ᱦᱤᱡᱩᱜ ᱠᱟᱱᱟ ᱟᱡ ᱯᱤᱫᱟᱹᱨ ᱟᱡᱟᱜ ᱯᱟᱹᱲᱤ᱾ ᱛᱚ, ᱱᱚᱝᱠᱟ ᱛᱮ ᱱᱚᱛᱮ᱾ ᱫᱮᱞᱟ, ᱱᱚᱛᱮ ᱪᱟᱝ ᱠᱷᱚᱱ ᱠᱟᱱᱟ ᱯᱮ᱾ ᱟᱬᱜᱚ ᱧᱚᱜ ᱠᱟᱛᱮ ᱱᱚᱜᱼᱚ ᱱᱚᱝᱠᱟ ᱧᱮᱞᱚᱜ ᱠᱟᱱᱟ᱾ ᱟᱨ ᱯᱩᱨᱟᱹ ᱫᱚ ᱱᱟᱦᱟᱜ ᱵᱟᱵᱚᱱ ᱟᱬᱜᱚ ᱩᱛᱟᱹᱨ ᱟᱠᱟᱱᱟ, ᱯᱩᱨᱟᱹ ᱪᱮᱛᱟᱱ ᱩᱛᱟᱹᱨ ᱠᱷᱚᱱᱟᱜ ᱵᱚᱱ ᱟᱬᱜᱚ ᱧᱚᱜ ᱠᱟᱱᱟ ᱱᱟᱥᱮ ᱫᱷᱟᱨᱟ, ᱱᱚᱜᱼᱚ ᱱᱚᱝᱠᱟ᱾ ᱟᱨ ᱱᱚᱜᱼᱚ ᱱᱚᱝᱠᱟ ᱛᱮᱵᱚᱱ ᱦᱮᱡ ᱮᱱᱟ ᱱᱚᱜᱼᱚ ᱱᱚᱰᱮ ᱛᱮ᱾ ᱛᱚ ᱚᱱᱛᱮ ᱨᱮ ᱵᱟᱹᱵᱩ ᱜᱤᱫᱽᱨᱟᱹ ᱛᱟᱹᱠᱤᱱ ᱨᱟᱥᱛᱟ ᱠᱤᱱ ᱧᱮᱞᱮᱫᱼᱟ ᱱᱟᱦᱟᱜ, ᱦᱟᱯᱮ ᱪᱮᱫ ᱞᱮᱠᱟ, ᱚᱠᱟ ᱥᱮᱱ ᱛᱮ ᱧᱟᱢᱚᱜ ᱠᱟᱱᱟ ᱥᱮ ᱵᱟᱝ ᱜᱮ᱾ ᱟᱨ ᱡᱟᱦᱟᱸ ᱞᱮᱠᱟᱛᱮ ᱦᱚᱲ ᱠᱚ ᱦᱤᱡᱩᱜ ᱠᱟᱱᱟ, ᱚᱱᱠᱟ ᱛᱮᱢᱟ ᱱᱟᱦᱟᱜ ᱵᱟᱝᱟᱜ ᱠᱟᱱᱟ ᱵᱚᱱ, ᱥᱚᱠᱛᱚ ᱵᱷᱤᱲ ᱜᱮᱭᱟ᱾ ᱟᱫᱚ ᱱᱤᱡᱮ ᱱᱟᱦᱟᱜ ᱨᱟᱥᱛᱟ ᱯᱟᱱᱛᱮ ᱧᱟᱢ ᱦᱩᱭᱩᱜ ᱠᱟᱱᱟ᱾ ᱱᱚᱰᱮ ᱟᱹᱞᱤᱧ ᱞᱤᱧ ᱫᱩᱲᱩᱵ ᱦᱟᱛᱟᱲ ᱟᱠᱟᱱᱟ, ᱥᱟᱨ ᱱᱚᱛᱮ ᱨᱮ ᱢᱮᱱᱟᱭᱟ᱾ ᱚᱱᱠᱟ ᱛᱮ ᱱᱟᱦᱟᱜ ᱠᱚ ᱧᱮᱞᱮᱫᱼᱟ ᱠᱚ ᱨᱟᱥᱛᱟ᱾ ᱱᱚᱜᱼᱚ ᱱᱚᱝᱠᱟ ᱱᱚᱜᱼᱚᱭ᱾ ᱦᱟᱱᱛᱮ ᱢᱟᱲᱟᱝ ᱥᱮᱱ ᱪᱟᱞᱟᱣ ᱠᱟᱱ ᱜᱮᱫᱚ᱾ ᱦᱚᱸ᱾ ᱯᱷᱟᱸᱠᱟ ᱜᱮᱭᱟ? ᱚ, ᱱᱚᱜᱼᱚ ᱱᱚᱰᱮ᱾ ᱛᱚ, ᱱᱚᱰᱮ ᱟᱬᱜᱚ ᱞᱮᱱ ᱜᱮᱵᱚᱱ᱾ ᱩᱱᱤ ᱤᱥᱚᱨ ᱵᱟᱥᱛᱟ ᱫᱚ ᱛᱩᱞᱟᱹᱣ ᱠᱟᱫᱟ ᱥᱮ ᱵᱟᱝ, ᱩᱱᱟᱹᱜ ᱢᱟ ᱩᱱᱤ ᱜᱮ ᱛᱟᱦᱮᱱᱟ᱾ ᱜᱮᱴ ᱫᱚ ᱚᱠᱟ? ᱱᱚᱛᱮ ᱵᱚᱸᱜᱟᱭᱮᱫ ᱫᱚᱠᱚ ᱯᱨᱚᱛᱷᱚᱢ᱾ ᱱᱚᱣᱟ ᱫᱚ ᱛᱤᱨᱤᱞ ᱫᱟᱨᱮ ᱠᱟᱱᱟ᱾ ᱟᱫᱚ ᱱᱚᱰᱮ ᱠᱷᱚᱱᱟᱜ ᱱᱟᱦᱟᱜ ᱤᱫᱤ ᱛᱟᱨᱟ ᱧᱚᱜᱟᱜᱼᱟ ᱵᱚᱱ, ᱱᱚᱛᱮ ᱠᱷᱚᱱᱟᱜ ᱯᱮᱴᱮᱡ ᱠᱚ ᱪᱟᱹᱞᱩ ᱟᱠᱟᱜᱼᱟ᱾ ᱢᱟᱥᱮ᱾ ᱡᱷᱟᱹᱲᱩᱭᱟᱫ ᱵᱤᱱᱟᱹᱧ ᱜᱚ᱾ ᱦᱚᱸ᱾ ᱟᱞᱚᱵᱤᱱ ᱟᱹᱲᱤᱥᱚᱜᱼᱟ᱾ ᱵᱟᱝᱟ, ᱵᱟᱝᱟ᱾ ᱱᱚᱜᱼᱚᱭ ᱤᱫᱤᱭᱮᱫᱼᱟ ᱠᱚ ᱫᱟᱹᱭ ᱛᱟᱠᱚ᱾ ᱟᱨ ᱟᱵᱚ ᱦᱚᱸᱵᱚᱱ ᱤᱫᱤ ᱛᱟᱨᱟᱭᱮᱫᱼᱟ ᱴᱟᱺᱰᱤ ᱫᱤᱥᱚᱢ ᱦᱚᱲ ᱫᱚ᱾ ᱫᱟᱹᱭ, ᱟᱹᱛᱩ ᱤᱭᱟᱹ ᱚᱲᱟᱜ ᱫᱚ ᱚᱠᱟᱨᱮ? ᱟᱞᱮ ᱵᱤᱧᱡᱷᱩᱣᱟᱹ᱾ ᱵᱤᱧᱡᱷᱩᱣᱟᱹ? ᱦᱳᱭ᱾ ᱟᱹᱰᱤ ᱥᱟᱺᱜᱤᱧ ᱠᱷᱚᱱᱟᱜ ᱜᱮᱯᱮ ᱦᱮᱡ ᱟᱠᱟᱱᱟ? ᱟᱯᱮ ᱫᱚ ᱚᱠᱟᱨᱮ? ᱟᱞᱮ ᱱᱚᱰᱮ ᱥᱩᱨ ᱜᱮ, ᱠᱩᱫᱟᱹᱦᱟᱢᱥᱟ᱾ ᱦᱳᱭ᱾ ᱵᱤᱧᱡᱷᱩᱣᱟᱹ ᱨᱮᱱ ᱠᱟᱱᱟ᱾ ᱦᱳᱭ ᱛᱚ᱾ ᱪᱮᱛᱟᱱ ᱠᱷᱚᱱᱟᱜ ᱫᱚᱵᱚᱱ ᱟᱬᱜᱚᱭᱮᱱᱟ᱾ ᱚᱱᱛᱮ ᱢᱮᱱᱟᱭᱟ᱾ ᱦᱟᱞᱚᱛ ᱠᱷᱟᱨᱟᱯ᱾ ᱥᱮᱸᱜᱮᱞ ᱥᱤᱫᱤᱧ ᱟᱛᱟᱨ ᱟᱠᱟᱱᱟ ᱛᱤᱨᱮ ᱥᱚᱠᱛᱚ ᱵᱟᱵᱟ ᱛᱤᱠᱤᱱ᱾ ᱟᱹᱰᱤ ᱞᱚᱜᱚᱱ ᱟᱬᱜᱚ ᱡᱚᱝ ᱢᱟᱱᱮ ᱢᱩᱥᱠᱤᱞ ᱮᱱᱟ᱾ ᱫᱮᱡᱚᱜ ᱡᱚᱦᱚᱜ ᱫᱚ ᱤᱫᱤ ᱢᱟᱱᱮ ᱠᱮᱫ ᱞᱟᱹᱜᱤᱫ᱾ ᱜᱩᱢᱯᱷᱟ ᱵᱷᱤᱛᱟᱹᱨ ᱞᱤᱧ ᱵᱚᱞᱚᱭᱮᱱᱟ, ᱟᱫ ᱮᱱᱟᱞᱤᱧ ᱚᱸᱰᱮ᱾ ᱟᱨ ᱚᱰᱚᱠᱚᱜ ᱞᱟᱹᱜᱤᱫ ᱦᱚᱨ ᱵᱟᱹᱞᱤᱧ ᱧᱟᱢ ᱞᱮᱫᱟ᱾ ᱵᱟᱨᱭᱟ ᱵᱟᱹᱵᱩ ᱜᱤᱫᱽᱨᱟᱹ ᱞᱤᱧ ᱧᱟᱢ ᱠᱮᱫ ᱠᱤᱱᱟ᱾ ᱩᱱᱠᱤᱱ ᱛᱟᱭᱚᱢ ᱦᱚᱨ ᱠᱤᱱ ᱞᱟᱹᱭ ᱞᱟᱹᱭ ᱛᱮᱠᱤᱱ ᱟᱬᱜᱚ ᱠᱟᱜ ᱞᱤᱧᱟ ᱱᱚᱛᱮ᱾ ᱵᱟᱹᱞᱤᱧ ᱴᱷᱤᱠᱟᱹᱭᱮᱫ ᱛᱟᱦᱮᱸᱫ᱾ ᱟᱨ ᱱᱚᱰᱮ ᱛᱤᱨᱤᱞ ᱴᱷᱮᱸᱜᱟ ᱢᱤᱫᱴᱤᱡ ᱵᱚᱱ ᱯᱮᱴᱮᱡ ᱠᱮᱭᱟ᱾ ᱟᱵᱚ ᱴᱟᱺᱰᱤ ᱫᱤᱥᱚᱢ ᱵᱟᱭ ᱧᱟᱢᱚᱜᱼᱟ᱾ ᱟᱵᱚ ᱧᱮᱞᱛᱮ ᱛᱟᱭᱚᱢ ᱟᱹᱰᱤ ᱦᱚᱲ ᱠᱚ ᱯᱮᱴᱮᱡ ᱠᱮᱭᱟ᱾ ᱪᱟᱵᱟ ᱩᱛᱟᱹᱨᱟ ᱠᱚ ᱯᱟᱞᱮᱱ᱾ ᱴᱷᱤᱠ ᱜᱮᱭᱟ, ᱱᱚᱰᱮ ᱜᱮᱞᱤᱧ ᱢᱩᱪᱟᱹᱫᱮᱜᱼᱟ ᱛᱮᱦᱮᱧᱟᱜ ᱛᱮᱦᱮᱧᱟᱜ ᱵᱞᱚᱜ ᱫᱚ᱾ ᱵᱞᱚᱜ ᱵᱷᱤᱰᱤᱭᱳ ᱫᱚ᱾ ᱞᱟᱭᱤᱵᱷ ᱮᱫ ᱛᱟᱦᱮᱸ ᱞᱤᱧ, ᱞᱟᱭᱤᱵᱷ ᱵᱟᱭ ᱜᱟᱱ ᱞᱮᱱᱟ᱾ ᱟᱫᱚ ᱛᱤᱥ ᱮᱱᱟᱝ ᱱᱟᱦᱟᱜ ᱱᱚᱣᱟ ᱵᱚᱱ ᱟᱯᱞᱳᱰᱮᱜᱼᱟ, ᱛᱟᱺᱜᱤ ᱨᱮ ᱛᱟᱦᱮᱱ ᱢᱟ᱾ ᱴᱷᱤᱠ ᱜᱮᱭᱟ, ᱱᱚᱰᱮ ᱜᱮᱞᱤᱧ ᱢᱩᱪᱟᱹᱫ ᱠᱟᱜ ᱠᱟᱱᱟ᱾ ᱱᱚᱣᱟ ᱯᱟᱠᱲᱟ ᱡᱟᱢᱛᱟᱲ, ᱯᱟᱠᱲᱟ ᱯᱟᱨᱠ, ᱯᱟᱠᱲᱟ ᱵᱩᱨᱩ ᱠᱷᱚᱱ᱾ ᱢᱟ ᱛᱚᱵᱮ ᱥᱟᱱᱟᱢ ᱠᱚ ᱡᱚᱦᱟᱨ᱾ ᱡᱚᱦᱟᱨ ᱜᱮ᱾